ᱡᱚᱦᱟᱨ ᱥᱟᱱᱟᱢ ᱠᱚ᱾ ᱳᱰᱤᱥᱟ ᱨᱮ ᱱᱤᱛᱚᱝ ᱱᱟᱣᱟ ᱯᱮᱥᱟ ᱡᱟᱦᱟᱸ ᱰᱨᱟᱯᱷᱴ ᱮ ᱥᱚᱫᱚᱨ ᱟᱠᱟᱫ ᱥᱚᱨᱠᱟᱨ ᱪᱮ ᱱᱳᱴᱤᱯᱷᱤᱠᱮᱥᱚᱱ ᱮ ᱡᱟᱹᱨᱤ ᱟᱠᱟᱫ, ᱱᱚᱣᱟ ᱤᱫᱤ ᱠᱟᱛᱮ ᱱᱤᱛᱚᱝ ᱟᱹᱰᱤ ᱪᱟᱨᱪᱟ ᱪᱟᱹᱞᱩ ᱟᱠᱟᱱᱟ᱾ ᱫᱚ ᱚᱠᱟ ᱞᱮᱠᱟᱱ ᱢᱟᱱᱮ ᱱᱚᱰᱮ ᱱᱤᱭᱚᱢᱟᱵᱚᱞᱤ ᱵᱮᱱᱟᱣᱮᱫᱟᱭ, ᱟᱨ ᱱᱚᱣᱟ ᱡᱟᱦᱟᱸ ᱱᱤᱭᱚᱢᱟᱵᱚᱞᱤ ᱦᱮᱡ ᱟᱠᱟᱱᱟ, ᱱᱚᱣᱟ ᱱᱤᱭᱚᱢᱟᱵᱚᱞᱤ ᱨᱮ ᱛᱤᱱᱟᱹᱝ ᱟᱵᱚ ᱚᱫᱷᱤᱠᱟᱨ ᱮ ᱮᱢᱟ ᱟᱠᱟᱫ ᱵᱚᱱᱟ, ᱱᱚᱣᱟ ᱪᱮᱛᱟᱱ ᱨᱮ ᱱᱤᱛᱚᱝ ᱟᱹᱰᱤ ᱫᱚᱢᱮ ᱠᱷᱚᱱ ᱫᱚᱢᱮ ᱳᱰᱤᱥᱟ ᱵᱷᱤᱛᱤᱨ ᱨᱮ ᱪᱟᱨᱪᱟ ᱧᱮᱞ ᱧᱟᱢᱚᱜ ᱠᱟᱱᱟ᱾ ᱢᱮᱱᱠᱷᱟᱱ ᱱᱚᱜᱼᱚᱭ ᱱᱤᱛ ᱨᱤᱥᱮᱱᱴᱞᱤ ᱜᱮ ᱛᱤᱱᱟᱹᱜ ᱫᱤᱱ ᱢᱟᱲᱟᱝ ᱨᱮᱜᱮ ᱡᱷᱟᱲᱠᱷᱚᱸᱰ ᱥᱚᱨᱠᱟᱨ ᱦᱚᱸ ᱢᱤᱫᱴᱟᱝ ᱱᱳᱴᱤᱯᱷᱤᱠᱮᱥᱚᱱ ᱡᱟᱹᱨᱤ ᱠᱟᱛᱮ ᱟᱡ ᱦᱚᱸ ᱢᱤᱫᱴᱟᱝ ᱠᱚ ᱢᱟᱱᱮ ᱫᱚᱦᱚ ᱟᱠᱟᱫᱼᱟ, ᱟᱹᱣᱨᱤ ᱠᱚ ᱞᱟᱹᱜᱩᱭᱟ, ᱢᱮᱱᱠᱷᱟᱱ ᱟᱠᱚ ᱦᱚᱸᱠᱚ ᱰᱨᱟᱯᱷᱴ ᱠᱚᱫᱚ ᱠᱚ ᱥᱟᱹᱛ ᱟᱠᱟᱫᱼᱟ, ᱦᱚᱲᱟᱜ ᱢᱚᱛᱟᱢᱚᱛ ᱠᱚᱠᱚ ᱤᱫᱤ ᱥᱟᱹᱛ ᱟᱠᱟᱫᱼᱟ᱾ ᱟᱨ ᱚᱱᱟ ᱪᱮᱛᱟᱱ ᱨᱮᱜᱮ ᱛᱮᱦᱮᱧ ᱵᱚ ᱜᱟᱯᱟᱞᱢᱟᱨᱟᱣᱟ, ᱡᱟᱦᱟᱸ ᱫᱚ ᱟᱵᱚ ᱥᱟᱞᱟᱜ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱢᱠᱮ᱾ ᱟᱨ ᱢᱟᱲᱟᱝ ᱢᱟᱲᱟᱝ ᱫᱚ ᱱᱩᱠᱤᱱ ᱵᱚ ᱧᱮᱞ ᱞᱮᱫ ᱠᱤᱱ ᱜᱮᱭᱟ, ᱯᱮᱥᱟ ᱠᱟᱹᱱᱩᱱ ᱵᱤᱨᱳᱫᱷ ᱨᱮᱦᱚᱸ ᱠᱤᱱ ᱨᱚᱲ ᱵᱟᱲᱟᱭᱮᱫ ᱛᱟᱦᱮᱸᱫ ᱟᱨ ᱵᱤᱨᱳᱫᱷ ᱛᱮᱦᱚᱸ ᱠᱚ ᱟᱱᱫᱳᱞᱚᱱᱮᱫ ᱛᱟᱦᱮᱸᱫ ᱜᱮ᱾ ᱢᱮᱱᱠᱷᱟᱱ ᱛᱟᱭᱚᱢ ᱫᱚᱠᱚ ᱥᱚᱢᱚᱨᱛᱷᱚᱱ ᱠᱮᱜᱼᱟ, ᱟᱠᱚ ᱜᱮᱠᱚ ᱢᱚᱛᱟᱢᱚᱛ ᱠᱚᱦᱚᱸ ᱠᱚ ᱮᱢᱮᱫ ᱛᱟᱦᱮᱸᱫᱚᱜ, ᱧᱮᱞᱚᱜ ᱠᱟᱱ ᱛᱟᱦᱮᱸᱫᱚᱜ᱾ ᱢᱮᱱᱠᱷᱟᱱ ᱚᱱᱠᱟᱜᱮ ᱱᱤᱛᱚᱝ ᱳᱰᱤᱥᱟ ᱨᱮ ᱱᱟᱣᱟ ᱰᱨᱟᱯᱷᱴ ᱮ ᱟᱹᱜᱩ ᱟᱠᱟᱫᱼᱟ, ᱥᱚᱫᱚᱨ ᱟᱠᱟᱫᱼᱟᱭ, ᱢᱮᱱᱠᱷᱟᱱ ᱢᱟᱲᱟᱝ ᱠᱷᱚᱱ ᱡᱟᱦᱟᱸᱭ ᱠᱚ ᱫᱟᱹᱵᱤ ᱟᱹᱜᱩᱭᱮᱫ ᱛᱟᱦᱮᱸᱫ ᱱᱚᱰᱮ ᱯᱮᱥᱟ ᱠᱟᱹᱱᱩᱱ ᱞᱟᱹᱜᱩᱜ ᱢᱟ ᱢᱮᱱᱛᱮ, ᱢᱮᱱᱠᱷᱟᱱ ᱩᱱᱠᱩ ᱠᱚ ᱱᱤᱛᱚᱝ ᱵᱤᱨᱳᱫᱷ ᱨᱮᱠᱚ ᱧᱮᱞᱚᱜᱚᱜ ᱠᱟᱱᱟ᱾ ᱢᱮᱱᱠᱷᱟᱱ ᱡᱟᱦᱟᱸᱭ ᱵᱤᱨᱳᱫᱷᱮᱫ ᱛᱟᱦᱮᱸᱫ ᱯᱮᱥᱟ ᱠᱟᱹᱱᱩᱱ, ᱩᱱᱤ ᱥᱚᱢᱚᱨᱛᱷᱚᱱ ᱠᱮᱜᱼᱟᱭ᱾ ᱡᱟᱦᱟᱸᱭ ᱢᱟᱱᱮ ᱱᱚᱰᱮ ᱞᱟᱹᱜᱩᱜ ᱢᱟ ᱢᱮᱱᱛᱮ ᱢᱮᱱᱮᱫ ᱛᱟᱦᱮᱸᱫ, ᱩᱱᱤ ᱵᱤᱨᱳᱫᱷᱮᱜᱼᱟᱭ᱾ ᱱᱚᱝᱠᱟᱱ ᱪᱤᱛᱟᱹᱨ ᱱᱤᱛᱚᱝ ᱧᱮᱞᱚᱜᱚᱜ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮᱵᱚ ᱜᱟᱯᱟᱞᱢᱟᱨᱟᱣᱟ ᱠᱨᱤᱥᱱᱟ ᱜᱚᱢᱠᱮ ᱛᱟᱹᱠᱤᱱ ᱥᱟᱞᱟᱜ᱾ ᱟᱪᱪᱷᱟ ᱜᱚᱢᱠᱮ, ᱮᱛᱚᱦᱚᱵ ᱵᱤᱱ ᱞᱟᱹᱭᱟ᱾ ᱡᱚᱦᱟᱨ᱾ ᱟᱪᱪᱷᱟ, ᱢᱟᱲᱟᱝ ᱟᱯᱮ ᱪᱮᱫᱟᱜ ᱯᱮ ᱵᱤᱨᱳᱫᱷᱮᱫ ᱛᱟᱦᱮᱸᱫ? ᱟᱨ ᱪᱮᱫ ᱚᱱᱠᱟ ᱦᱮᱡ ᱮᱱᱟ ᱛᱟᱯᱮ ᱥᱚᱢᱚᱥᱥᱟ? ᱦᱮᱸ, ᱥᱟᱱᱟᱢ ᱠᱷᱚᱱ ᱞᱟᱦᱟᱛᱮ ᱦᱚ ᱥᱟᱱᱛᱷᱟᱞᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ, ᱦᱩᱞ ᱡᱚᱦᱟᱨ᱾ ᱛᱚ ᱟᱹᱵᱤᱱᱟᱜ ᱠᱩᱠᱞᱤ ᱞᱮᱠᱟᱛᱮ, ᱛᱮᱦᱮᱧ ᱟᱞᱮ ᱯᱩᱨᱟᱹ ᱵᱷᱟᱨᱚᱛ ᱡᱟᱠᱟᱛ ᱨᱮ ᱟᱞᱮ ᱞᱟᱦᱟ ᱫᱚ ᱟᱞᱮ ᱯᱮᱥᱟ ᱮᱠᱴ ᱫᱚ ᱥᱤᱰᱩᱞ ᱮᱨᱤᱭᱟ ᱨᱮ ᱵᱤᱨᱳᱫᱷ ᱞᱮᱜᱼᱟ ᱞᱮ, ᱵᱤᱨᱳᱫᱷᱮᱫ ᱛᱟᱦᱮᱸᱫ᱾ ᱚᱱᱟ ᱞᱟᱹᱜᱤᱫ ᱛᱮ ᱡᱮ ᱚᱠᱚᱭ ᱥᱚᱨᱠᱟᱨ ᱦᱚᱸ ᱱᱚᱣᱟ ᱯᱮᱥᱟ ᱮᱠᱴ ᱨᱮᱱᱟᱜ ᱡᱟᱦᱟᱸ ᱱᱤᱭᱚᱢ ᱢᱮᱱᱟᱜᱼᱟ, ᱡᱟᱦᱟᱱᱟᱜ ᱜᱮ ᱯᱟᱨᱞᱟᱢᱮᱱᱴ ᱨᱮ ᱵᱮᱱᱟᱜ ᱭᱟ ᱥᱴᱮᱴ ᱜᱚᱵᱷᱢᱮᱱᱴ ᱟᱜ ᱮᱥᱮᱢᱵᱞᱤ ᱨᱮ ᱵᱮᱱᱟᱜᱼᱟ, ᱱᱚᱣᱟ ᱠᱟᱹᱱᱩᱱ ᱫᱚ ᱟᱹᱵᱤᱱ ᱱᱚᱣᱟ ᱥᱤᱰᱩᱞ ᱮᱨᱤᱭᱟ ᱨᱮᱫᱚ ᱟᱨᱴᱤᱠᱮᱞ 243M ᱛᱟᱦᱟᱛ ᱨᱮ, ᱪᱟᱦᱮ ᱟᱨᱴᱤᱠᱮᱞ 13 ᱨᱮᱱᱟᱜ 2 ᱛᱟᱦᱟᱛ ᱨᱮ, ᱱᱚᱰᱮ ᱫᱚ ᱰᱟᱭᱨᱮᱠᱴᱞᱤ ᱵᱟᱭ ᱞᱟᱹᱜᱩᱜᱼᱟ᱾ ᱟᱫᱚ ᱱᱚᱣᱟ ᱨᱮᱱᱟᱜ ᱯᱨᱚᱵᱷᱤᱡᱚᱱ ᱢᱮᱱᱟᱜᱼᱟ, ᱱᱚᱣᱟ ᱨᱮᱱᱟᱜ ᱯᱨᱚᱵᱷᱤᱡᱚᱱ ᱢᱮᱱᱟᱜᱼᱟ, ᱚᱱᱟ ᱯᱨᱚᱵᱷᱤᱡᱚᱱ ᱫᱚ ᱱᱚᱰᱮ ᱵᱟᱝ ᱠᱚ ᱤᱢᱯᱞᱤᱢᱮᱱᱴ ᱞᱮᱫ ᱛᱟᱦᱮᱱᱚᱜ, ᱵᱟᱝ ᱠᱚ ᱵᱮᱱᱟᱣ ᱞᱮᱫᱼᱟ᱾ ᱡᱮᱢᱚᱱ ᱥᱤᱰᱩᱞ ᱮᱨᱤᱭᱟ ᱨᱮ ᱡᱟᱦᱟᱱᱟᱜ ᱜᱮ ᱟᱭᱤᱱ ᱡᱩᱫᱤ ᱵᱮᱱᱟᱣ ᱠᱟᱛᱮᱱ ᱠᱚ ᱟᱹᱜᱩᱭᱮᱫᱼᱟ ᱯᱟᱨᱞᱟᱢᱮᱱᱴ ᱠᱷᱚᱱ ᱭᱟ ᱥᱴᱮᱴ ᱠᱷᱚᱱ, ᱤᱱᱟᱹᱠᱷᱟᱱ ᱚᱱᱟ ᱫᱚ ᱟᱨ ᱡᱟᱵ ᱛᱟᱠ ᱯᱟᱵᱽᱞᱤᱠ ᱱᱳᱴᱤᱯᱷᱤᱠᱮᱥᱚᱱ, ᱢᱟᱱᱮ ᱯᱟᱵᱽᱞᱤᱠ ᱱᱳᱴᱤᱯᱷᱤᱠᱮᱥᱚᱱ ᱢᱟᱱᱮ ᱦᱩᱭᱩᱜ ᱠᱟᱱᱟ ᱜᱨᱟᱢ ᱥᱚᱵᱷᱟ ᱨᱮᱱᱟᱜ ᱥᱚᱦᱢᱚᱛᱤ᱾ ᱤᱱᱟᱹᱠᱷᱟᱱ ᱜᱨᱟᱢ ᱥᱚᱵᱷᱟ ᱨᱮᱱᱟᱜ ᱥᱚᱦᱢᱚᱛᱤ ᱟᱫᱷᱟᱨ ᱛᱮ ᱜᱚᱵᱷᱚᱨᱱᱚᱨ ᱴᱷᱮᱱ ᱚᱱᱟ ᱫᱚ ᱯᱟᱵᱽᱞᱤᱠ ᱱᱳᱴᱤᱯᱷᱟᱭᱚᱜᱼᱟ᱾ ᱟᱨ ᱯᱟᱵᱽᱞᱤᱠ ᱱᱳᱴᱤᱯᱷᱤᱠᱮᱥᱚᱱ ᱠᱟᱛᱮ ᱛᱟᱭᱱᱚᱢ ᱚᱱᱟ ᱨᱩᱞᱥ ᱵᱮᱱᱟᱜᱼᱟ᱾ ᱚᱱᱟ ᱨᱩᱞᱥ ᱵᱮᱱᱟᱣ ᱯᱚᱨᱮ, ᱢᱟᱱᱮ ᱚᱱᱟ ᱨᱮᱱᱟᱜ ᱯᱨᱚᱠᱨᱤᱭᱟ ᱟᱹᱰᱤ ᱞᱟᱢᱵᱟ ᱜᱮᱭᱟ, ᱚᱱᱟ ᱫᱚ ᱨᱩᱞᱥ ᱵᱮᱱᱟᱜᱼᱟ, ᱤᱱᱟᱹ ᱯᱚᱨᱮ ᱫᱚ ᱚᱱᱟ ᱞᱟᱹᱜᱩ ᱫᱟᱲᱮᱭᱟᱜᱼᱟ᱾ ᱟᱨ ᱵᱟᱝᱠᱷᱟᱱ ᱫᱚ ᱱᱚᱰᱮ ᱱᱚᱝᱠᱟᱜ ᱠᱟᱱᱟ ᱛᱚ, ᱰᱟᱭᱨᱮᱠᱴᱞᱤ ᱠᱚ ᱵᱮᱱᱟᱣᱟ, ᱟᱨ ᱱᱚᱰᱮ ᱟᱹᱵᱤᱱᱟᱜ ᱟᱹᱰᱤᱜᱟᱱ ᱠᱟᱥᱴᱚᱢᱟᱨᱤ ᱞᱚ ᱛᱟᱦᱮᱱᱟ, ᱟᱹᱰᱤᱜᱟᱱ ᱛᱟᱹᱵᱤᱱ ᱟᱹᱵᱤᱱᱟᱜ ᱱᱚᱣᱟ ᱠᱟᱥᱴᱚᱢ ᱮᱱᱰ ᱤᱭᱩᱡᱮᱥ ᱛᱟᱦᱮᱱ ᱛᱟᱹᱵᱤᱱᱟ, ᱢᱟᱱᱮ ᱨᱩᱲᱦᱤ ᱯᱨᱚᱛᱷᱟ ᱵᱮᱵᱚᱥᱛᱷᱟ ᱛᱟᱦᱮᱱ ᱛᱟᱹᱵᱤᱱᱟ, ᱯᱚᱨᱚᱢᱯᱚᱨᱟ ᱛᱟᱦᱮᱱ ᱛᱟᱹᱵᱤᱱᱟ, ᱨᱤᱛᱤ ᱨᱮᱣᱟᱡᱽ ᱛᱟᱦᱮᱱ ᱛᱟᱹᱵᱤᱱᱟ, ᱫᱷᱚᱨᱚᱢ ᱨᱮᱱᱟᱜ ᱟᱹᱰᱤᱜᱟᱱ ᱠᱚᱨᱚᱢ, ᱫᱷᱚᱨᱚᱢ ᱠᱚ ᱵᱮᱵᱚᱥᱛᱷᱟ ᱠᱚ ᱢᱮᱱᱟᱜ ᱛᱟᱹᱵᱤᱱᱟ᱾ ᱱᱚᱣᱟ ᱠᱨᱤᱭᱟᱠᱚᱞᱟᱯ ᱠᱚ ᱛᱟᱹᱵᱤᱱ ᱵᱟᱫᱷᱟᱭ ᱮᱢᱟᱭ᱾ ᱚᱱᱟ ᱞᱟᱹᱜᱤᱫ ᱛᱮ ᱰᱟᱭᱨᱮᱠᱴ ᱠᱟᱹᱱᱩᱱ ᱱᱚᱰᱮ ᱵᱟᱝ ᱞᱟᱹᱜᱩ ᱨᱮᱱᱟᱜ ᱱᱚᱣᱟ ᱨᱮ ᱚᱱᱠᱟ ᱥᱚᱝᱵᱤᱫᱷᱟᱱ ᱨᱮ ᱚᱞ ᱢᱮᱱᱟᱜᱼᱟ, ᱟᱹᱰᱤ ᱴᱷᱮᱱ ᱚᱞ ᱢᱮᱱᱟᱜᱼᱟ᱾ ᱛᱚ ᱚᱱᱟᱛᱮ ᱯᱮᱥᱟ ᱨᱮᱱᱟᱜ ᱞᱮ ᱵᱤᱨᱳᱫᱷ ᱠᱮᱜᱼᱟ ᱡᱮ ᱰᱟᱭᱨᱮᱠᱴ ᱡᱩᱫᱤ ᱦᱤᱡᱩᱜ ᱠᱟᱱ ᱠᱷᱟᱱ, ᱤᱱᱟᱹ ᱠᱷᱟᱱ ᱱᱚᱰᱮ ᱟᱹᱛᱩ ᱚᱲᱟᱜ ᱨᱮᱱᱟᱜ ᱡᱟᱦᱟᱸ ᱢᱤᱫᱴᱤᱡ ᱠᱟᱥᱴᱚᱢᱟᱨᱤ ᱞᱚ ᱢᱟᱲᱟᱝ ᱠᱷᱚᱱ ᱪᱟᱞᱟᱜ ᱠᱟᱱᱟ, ᱱᱚᱰᱮ ᱢᱟᱹᱡᱷᱤ ᱠᱚ ᱯᱟᱨᱜᱟᱱᱟ ᱠᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱞᱟᱲᱠᱟ ᱠᱚᱣᱟᱜ ᱫᱚ ᱢᱟᱱᱠᱤ ᱢᱩᱱᱰᱟ ᱵᱮᱵᱚᱥᱛᱷᱟ, ᱩᱨᱟᱸᱣ ᱠᱚᱣᱟᱜ ᱰᱚᱠᱞᱚ ᱥᱚᱦᱚᱨ ᱵᱮᱵᱚᱥᱛᱷᱟ ᱢᱮᱱᱟᱜᱼᱟ, ᱡᱟ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱱᱚᱣᱟ ᱵᱮᱵᱚᱥᱛᱷᱟ ᱰᱮᱢᱮᱡᱽ ᱫᱟᱲᱮᱭᱟᱜᱼᱟᱭ᱾ ᱟᱨ ᱟᱵᱚᱣᱟᱜ ᱡᱟᱦᱟᱸ ᱥᱮᱫᱟᱭ ᱠᱷᱚᱱ ᱦᱮᱡ ᱟᱹᱜᱩ ᱟᱠᱟᱱᱟ, ᱱᱚᱣᱟ ᱵᱮᱵᱚᱥᱛᱷᱟ ᱡᱩᱫᱤ ᱪᱟᱵᱟ ᱞᱮᱱᱠᱷᱟᱱ ᱟᱵᱚ ᱟᱹᱰᱤ ᱵᱚᱱ ᱦᱟᱞᱮ ᱰᱟᱞᱮᱜᱼᱟ ᱟᱨ ᱮᱴᱟᱜ ᱟᱨᱦᱚᱸ ᱚᱱᱟ ᱥᱮᱭ ᱟᱨᱦᱚᱸ ᱫᱤᱠᱩ ᱴᱷᱮᱱ ᱵᱚᱱ ᱪᱟᱞᱟᱜᱼᱟ᱾ ᱚᱱᱟ ᱫᱤᱠᱩ ᱴᱷᱮᱱ ᱠᱷᱚᱱ ᱵᱟᱧᱪᱟᱜ ᱞᱟᱹᱜᱤᱫ ᱛᱮ ᱱᱚᱣᱟ ᱮᱠᱴ ᱵᱮᱱᱟᱣ ᱟᱠᱟᱱᱟ, ᱞᱮᱠᱤᱱ ᱱᱚᱣᱟ ᱨᱮᱱᱟᱜ ᱨᱩᱞᱥ ᱵᱟᱝ ᱵᱮᱱᱟᱣ ᱟᱠᱟᱱ ᱠᱷᱟᱹᱛᱤᱨ ᱛᱮ ᱟᱵᱚᱣᱟᱜ ᱱᱚᱰᱮ ᱤᱱᱠᱞᱩᱡᱚᱱ ᱡᱟᱦᱟᱸ ᱵᱟᱠᱚ ᱢᱮᱱᱟ, ᱤᱱᱠᱞᱩᱡᱚᱱ ᱱᱚᱰᱮᱱᱟᱜ ᱥᱤᱰᱩᱞ, ᱢᱟᱱᱮ ᱥᱤᱰᱩᱞ ᱮᱨᱤᱭᱟ ᱨᱮᱱᱟᱜ ᱡᱟᱦᱟᱸ ᱡᱮ ᱱᱚᱣᱟ ᱤᱭᱟᱹ ᱢᱮᱱᱟᱜ ᱛᱟᱵᱚᱱᱟ, ᱟᱵᱚᱣᱟᱜ ᱨᱟᱭᱤᱴᱥ ᱢᱮᱱᱟᱜᱼᱟ, ᱱᱚᱣᱟ ᱵᱟᱭ ᱤᱱᱠᱞᱩᱰ ᱞᱮᱱ ᱛᱟᱦᱮᱸᱫ, ᱵᱟᱭ ᱠᱞᱟᱨᱤᱯᱷᱟᱭ ᱞᱮᱱᱟ᱾ ᱚᱱᱟ ᱠᱞᱟᱨᱤᱯᱷᱟᱭ ᱦᱩᱭᱮᱱ ᱠᱷᱟᱱ ᱫᱚ ᱱᱤᱛᱚᱜ ᱟᱞᱮ ᱞᱮ ᱢᱮᱱᱟ, ᱦᱚᱸ, ᱱᱚᱣᱟ ᱨᱮ ᱯᱷᱟᱭᱫᱟ ᱢᱮᱱᱟᱜᱼᱟ᱾ ᱪᱮᱫᱟᱜ ᱥᱮ ᱱᱚᱰᱮ ᱡᱩᱫᱤ ᱱᱚᱣᱟ ᱟᱵᱚ ᱠᱚ ᱠᱩᱞᱤ ᱠᱮᱫ ᱵᱚᱱᱟ, ᱟᱵᱚᱣᱟᱜ ᱢᱚᱛᱟᱢᱚᱛ ᱠᱚ ᱦᱟᱛᱟᱣ ᱠᱮᱜᱼᱟ, ᱟᱨ ᱢᱚᱛᱟᱢᱚᱛ ᱦᱟᱛᱟᱣ ᱠᱟᱛᱮ ᱛᱮᱦᱮᱧ ᱱᱚᱜᱼᱚᱭ ᱱᱟ ᱱᱚᱣᱟ ᱰᱨᱟᱯᱷᱴ ᱵᱮᱱᱟᱣ ᱮᱱᱟ, ᱟᱨ ᱱᱚᱣᱟ ᱰᱨᱟᱯᱷᱴ ᱵᱮᱱᱟᱣ ᱞᱮ ᱟᱞᱮ ᱠᱷᱩᱫ ᱥᱚᱨᱠᱟᱨ ᱥᱟᱶ ᱞᱮ ᱫᱩᱲᱩᱵ ᱮᱱᱟ ᱟᱨ ᱥᱮᱠᱨᱮᱴᱟᱨᱤᱭᱮᱴ ᱞᱮᱵᱮᱞ ᱨᱮ, ᱟᱨ ᱩᱱᱠᱩ ᱥᱮᱠᱨᱮᱴᱟᱨᱤ ᱥᱟᱶ ᱱᱚᱣᱟ ᱤᱭᱟᱹ ᱠᱟᱛᱮ ᱟᱞᱮ ᱞᱮ ᱥᱩᱫᱷᱟᱹᱨ ᱠᱮᱜᱼᱟ ᱡᱮ ᱵᱟᱝᱟ, ᱱᱚᱣᱟ ᱨᱮᱫᱚ ᱱᱚᱣᱟ ᱞᱟᱜᱟᱜᱼᱟ ᱟᱨ ᱱᱚᱣᱟ ᱨᱮᱫᱚ ᱱᱚᱣᱟ, ᱱᱚᱣᱟ ᱫᱚ ᱦᱟᱴᱟᱣ ᱯᱮ, ᱱᱚᱣᱟ ᱡᱚᱲᱟᱣ ᱯᱮ᱾ ᱚᱱᱠᱟ ᱠᱟᱛᱮ ᱱᱚᱣᱟ ᱡᱚᱲᱟᱣ ᱦᱩᱭᱱᱟ ᱟᱨ ᱡᱟᱦᱟᱸ ᱠᱚ ᱵᱟᱝ ᱞᱟᱜᱟᱜ ᱨᱮᱱᱟᱜ ᱚᱱᱟ ᱞᱮ ᱦᱟᱴᱟᱣ ᱦᱚᱪᱚ ᱠᱮᱜᱼᱟ, ᱛᱟᱠᱤ ᱟᱵᱚᱣᱟᱜ ᱵᱮᱵᱚᱥᱛᱷᱟ ᱨᱮ ᱡᱟᱦᱟᱸ ᱢᱟᱹᱡᱷᱤ ᱠᱚᱣᱟᱜ ᱨᱳᱞ ᱢᱮᱱᱟᱜᱼᱟ, ᱱᱚᱣᱟ ᱫᱚ ᱟᱡ ᱤᱴ ᱤᱡ ᱡᱮᱢᱚᱱ ᱛᱟᱦᱮᱱ ᱢᱟ, ᱫᱟᱲᱮ ᱟᱨᱦᱚᱸ ᱡᱮᱢᱚᱱ ᱱᱚᱣᱟ ᱨᱮ ᱤᱱᱠᱨᱤᱡᱚᱜ ᱢᱟ᱾ ᱵᱟᱝᱠᱷᱟᱱ ᱫᱚ ᱡᱩᱫᱤ ᱫᱟᱲᱮ ᱜᱮ ᱡᱩᱫᱤ ᱱᱚᱰᱮ ᱵᱟᱢ ᱤᱭᱟᱹᱭᱟ, ᱞᱟᱦᱟ ᱤᱭᱟᱹᱭᱟᱢ, ᱱᱚᱣᱟ ᱵᱟᱢ ᱯᱨᱚᱴᱮᱠᱴᱟᱢ, ᱵᱟᱢ ᱞᱟᱦᱟᱭᱟ, ᱮᱱᱠᱷᱟᱱ ᱟᱵᱚᱨᱮᱱ ᱦᱚᱲ ᱱᱮᱭᱟᱭ ᱵᱟᱭ ᱧᱟᱢᱟᱭ, ᱛᱷᱟᱱᱟᱭ ᱪᱟᱞᱟᱜᱼᱟᱭ, ᱠᱳᱨᱴ ᱮ ᱪᱟᱞᱟᱜᱼᱟᱭ, ᱥᱮ ᱟᱨᱦᱚᱸ ᱤᱱᱟᱹ ᱠᱷᱟᱱ 20 ᱥᱟᱞ, 25 ᱥᱟᱞ ᱚᱸᱰᱮ ᱱᱮᱭᱟᱭ ᱞᱟᱹᱜᱤᱫ ᱴᱟᱠᱟ ᱯᱩᱭᱥᱟᱹ ᱟᱹᱰᱤ ᱜᱟᱱ ᱠᱷᱚᱨᱪᱟ ᱢᱮᱱᱟᱜᱼᱟ, ᱵᱮᱨᱵᱟᱫᱤ ᱢᱮᱱᱟᱜᱼᱟ, ᱴᱟᱭᱤᱢ ᱵᱮᱨᱵᱟᱫ ᱢᱮᱱᱟᱜᱼᱟ, ᱯᱩᱭᱥᱟᱹ ᱵᱮᱨᱵᱟᱫ ᱢᱮᱱᱟᱜᱼᱟ᱾ ᱚᱱᱟ ᱡᱚ ᱰᱨᱟᱯᱷᱴ ᱨᱮ ᱟᱯᱮ ᱡᱟᱦᱟᱸ ᱫᱩᱲᱩᱵ ᱠᱟᱛᱮ ᱯᱮ ᱟᱠᱚ ᱥᱟᱞᱟᱜ ᱯᱮ ᱜᱟᱯᱟᱞᱢᱟᱨᱟᱣ ᱮᱱᱟ ᱟᱨ ᱯᱮ ᱢᱤᱫᱴᱟᱝ ᱰᱨᱟᱯᱷᱴ ᱯᱮ ᱵᱮᱱᱟᱣ ᱠᱮᱜᱼᱟ, ᱚᱱᱟ ᱚᱱᱠᱟ ᱪᱮᱫ ᱚᱱᱠᱟ ᱦᱮᱡ ᱦᱩᱭᱱᱟ, ᱢᱟᱱᱮ ᱚᱱᱠᱟ ᱱᱤᱭᱚᱢᱟᱵᱚᱞᱤ ᱪᱮᱫ ᱚᱱᱠᱟ ᱯᱨᱚᱥᱛᱩᱛᱤ ᱮᱱᱟ ᱫᱚ ᱟᱯᱮ ᱢᱟᱱᱮ ᱥᱚᱢᱚᱨᱛᱷᱚᱱ ᱯᱮ ᱮᱢ ᱠᱮᱜᱼᱟ? ᱱᱚᱰᱮ ᱞᱮ ᱧᱮᱞ ᱠᱮᱜᱼᱟ ᱡᱮ ᱡᱟᱣ ᱫᱚ ᱟᱵᱚᱨᱮᱱ ᱦᱚᱲ ᱡᱟᱦᱟᱱᱟᱜ ᱜᱮ ᱱᱮᱭᱟᱣ ᱠᱷᱟᱹᱯᱟᱹᱨᱤᱭᱟᱜᱼᱟᱭ, ᱰᱟᱭᱨᱮᱠᱴ ᱛᱷᱟᱱᱟᱭ ᱪᱟᱞᱟᱜᱼᱟᱭ, ᱠᱳᱨᱴ ᱨᱮ ᱠᱮᱥᱟᱭ, ᱠᱚᱢᱯᱞᱮᱱ ᱠᱮᱥ᱾ ᱟᱫᱚ ᱛᱟᱭᱱᱚᱢ ᱱᱚᱣᱟ ᱡᱤᱱᱤᱥ ᱱᱚᱰᱮ ᱟᱡ ᱮ ᱪᱮᱫ ᱮ ᱪᱮᱠᱟ ᱠᱮᱜᱼᱟ ᱜᱚᱵᱷᱢᱮᱱᱴ, ᱡᱩᱫᱤ ᱱᱚᱝᱠᱟ ᱜᱮ ᱦᱩᱭᱩᱜ ᱠᱟᱱᱟ, ᱮᱱᱠᱷᱟᱱ ᱢᱟ ᱵᱟᱲᱟ ᱢᱩᱥᱠᱤᱞ ᱜᱮᱭᱟ᱾ ᱟᱹᱫᱤᱢ ᱠᱚᱣᱟᱜ ᱠᱳᱱᱳ ᱞᱟᱵᱷ ᱵᱟᱭ ᱦᱩᱭᱩᱜᱼᱟ, ᱡᱟᱦᱟᱸᱭ ᱜᱮ ᱠᱮᱥ ᱟᱭᱟᱭ, ᱪᱷᱟᱹᱛᱤᱠ ᱦᱚᱸ ᱦᱮᱡ ᱠᱟᱛᱮ ᱱᱚᱰᱮ ᱠᱮᱥ ᱟᱢᱟᱭ ᱠᱷᱟᱹᱞᱤ ᱛᱮᱜᱮ᱾ ᱟᱨ ᱠᱮᱥ ᱚᱱᱟ ᱤᱭᱟᱹᱜᱼᱟ, ᱞᱚᱡᱽ, FIR ᱞᱚᱡᱚᱜᱼᱟ ᱛᱷᱟᱱᱟ ᱨᱮ, ᱟᱨ FIR ᱞᱚᱡᱽ ᱠᱟᱛᱮ ᱛᱟᱭᱱᱚᱢ ᱚᱱᱟ GR case ᱵᱮᱱᱟᱣ ᱠᱟᱛᱮ ᱟᱢ ᱠᱚ ᱯᱟᱨᱤᱥᱟᱱ ᱢᱮᱭᱟ ᱠᱳᱨᱴ ᱨᱮ᱾ ᱟᱨ ᱟᱹᱰᱤ ᱫᱤᱱ ᱪᱟᱞᱟᱜᱼᱟ, ᱨᱮᱸᱜᱮᱡ ᱦᱚᱲ ᱵᱟᱭ ᱧᱮᱞ ᱫᱟᱲᱮᱭᱟᱜᱼᱟ᱾ ᱚᱱᱟᱛᱮ ᱱᱚᱰᱮ ᱟᱞᱮ ᱱᱚᱣᱟ ᱠᱷᱚᱱ ᱵᱚᱧᱪᱤᱛᱚᱜ ᱞᱟᱹᱜᱤᱫ, ᱱᱚᱣᱟ ᱠᱷᱚᱱ ᱞᱟᱵᱷ ᱧᱟᱢ ᱞᱟᱹᱜᱤᱫ ᱛᱮ ᱟᱵᱚ ᱟᱹᱫᱤᱵᱟᱹᱥᱤ ᱠᱚᱫᱚ ᱡᱟᱦᱟᱸ ᱛᱤᱱᱟᱹᱜ ᱜᱮ ᱥᱤᱰᱩᱞ ᱴᱨᱟᱭᱤᱵᱥ ᱢᱮᱱᱟᱜ ᱠᱚᱣᱟ, ᱱᱩᱠᱩ ᱠᱚᱫᱚ IPC ᱨᱮᱱᱟᱜ ᱡᱟᱦᱟᱸ ᱤᱱᱰᱤᱭᱟᱱ ᱯᱮᱱᱟᱞ ᱠᱳᱰ ᱢᱮᱱᱟᱜᱼᱟ, ᱤᱱᱰᱤᱭᱟᱱ ᱯᱮᱱᱟᱞ ᱠᱳᱰ ᱨᱮᱱᱟᱜ 36ᱴᱤ ᱥᱮᱠᱥᱚᱱ ᱨᱮᱱᱟᱜ ᱠᱮᱥ ᱧᱮᱞ ᱨᱮᱱᱟᱜ ᱫᱟᱲᱮ ᱱᱚᱰᱮ ᱤᱱᱠᱞᱩᱰ ᱦᱩᱭᱮᱱᱟ᱾ ᱤᱱᱟᱹᱠᱷᱟᱱ 36ᱴᱤ IPC, ᱦᱳᱭ, IPC 160 ᱠᱷᱚᱱ ᱮᱦᱚᱵ ᱠᱟᱛᱮᱱ IPC 510 section, ᱱᱚᱣᱟ ᱠᱚ ᱧᱮᱞ ᱨᱮᱱᱟᱜ ᱫᱟᱲᱮ ᱜᱨᱟᱢ ᱥᱚᱵᱷᱟᱭ ᱮᱢᱟᱜ ᱯᱮᱭᱟ᱾ ᱤᱱᱟᱹᱠᱷᱟᱱ ᱱᱩᱱᱟᱹᱜ ᱰᱷᱮᱨ ᱫᱟᱲᱮ ᱡᱩᱫᱤ ᱱᱚᱣᱟ ᱮᱢᱟᱜ ᱫᱮᱭᱟ, ᱮᱱᱠᱷᱟᱱ ᱢᱟ ᱱᱚᱰᱮ ᱟᱹᱵᱤᱱ ᱥᱟᱢᱟᱝ ᱨᱮ ᱛᱷᱟᱱᱟ ᱣᱟᱞᱟ ᱦᱚᱸ ᱵᱮᱠᱟᱨ ᱮᱱᱟ, ᱠᱳᱨᱴ ᱨᱮᱱᱟᱜ ᱠᱮᱥ ᱟᱹᱰᱤ ᱜᱟᱱ ᱦᱟᱞᱠᱟᱭᱮᱱᱟ᱾ ᱡᱟᱦᱟᱸ ᱛᱮᱦᱮᱧ ᱡᱮ ᱢᱟᱱᱮ 5 ᱞᱟᱠᱷ ᱠᱷᱚᱱ ᱡᱟᱹᱥᱛᱤ ᱠᱮᱥ ᱯᱮᱱᱰᱤᱝ ᱢᱮᱱᱟᱜᱼᱟ High Court, Supreme Court, lower court, ᱢᱟᱱᱮ ᱰᱤᱥᱴᱨᱤᱠᱴ ᱠᱳᱨᱴ ᱠᱷᱚᱱ ᱮᱦᱚᱵ ᱠᱟᱛᱮ᱾ ᱤᱱᱟᱹᱠᱷᱟᱱ ᱱᱚᱣᱟ ᱠᱚ ᱡᱩᱫᱤ ᱱᱚᱰᱮ ᱤᱱᱠᱞᱩᱰᱚᱜᱼᱟ ᱟᱨ ᱱᱚᱣᱟ ᱨᱩᱞᱥ ᱵᱮᱱᱟᱣ ᱞᱮᱱᱠᱷᱟᱱ ᱱᱚᱰᱮ ᱫᱚ ᱜᱨᱟᱢ ᱥᱚᱵᱷᱟ ᱜᱮ ᱧᱮᱞᱟᱭ ᱠᱮᱥ᱾ ᱟᱨ ᱚᱱᱟ ᱨᱮᱱᱟᱜ ᱥᱩᱵᱤᱫᱷᱟ ᱢᱮᱱᱟᱜᱼᱟ, ᱡᱩᱫᱤ ᱜᱨᱟᱢ ᱥᱚᱵᱷᱟ ᱨᱮᱱ ᱢᱟᱹᱡᱷᱤ ᱠᱚ ᱢᱚᱬᱮ ᱦᱚᱲ ᱠᱚ ᱠᱮᱥ ᱚᱱᱟ ᱵᱟᱝ ᱠᱚ ᱵᱩᱡᱷᱟᱹᱣ ᱫᱟᱲᱮᱭᱟᱜᱼᱟ, ᱚᱱᱟ ᱵᱩᱡᱷᱟᱹᱣ ᱞᱟᱹᱜᱤᱫ ᱰᱤᱥᱴᱨᱤᱠᱴ ᱡᱟᱡᱽ ᱵᱷᱮᱡᱟ ᱦᱩᱭ ᱟᱭᱟ, ᱩᱠᱤᱞ ᱠᱚ, ᱮᱠᱥᱯᱟᱨᱴ ᱵᱷᱮᱡᱟ ᱦᱩᱭ ᱟᱭᱟ ᱟᱨ ᱫᱩᱲᱩᱵ ᱟᱠᱚ ᱟᱠᱷᱲᱟ ᱨᱮ ᱟᱨ ᱠᱚ ᱞᱟᱹᱭᱟ, ᱱᱚᱣᱟ ᱞᱚ ᱯᱚᱭᱮᱱᱴ ᱚᱯᱷ ᱵᱷᱤᱭᱩ ᱨᱮ ᱱᱚᱣᱟ ᱠᱚ ᱞᱟᱹᱭᱟ ᱡᱮ ᱱᱚᱣᱟ ᱫᱚ ᱱᱚᱝᱠᱟᱱᱟᱜ ᱢᱟᱢᱞᱟ ᱠᱟᱱᱟ, ᱱᱚᱣᱟ ᱫᱚ ᱱᱚᱝᱠᱟ ᱱᱚᱝᱠᱟ ᱰᱤᱥᱤᱡᱚᱱ ᱮᱢ ᱯᱮ, ᱞᱟᱹᱭᱟᱠᱚ᱾ ᱱᱚᱝᱠᱟ ᱢᱮᱱᱟᱜᱼᱟ ᱱᱚᱣᱟ ᱨᱮ᱾ ᱟᱫᱚ ᱢᱟᱱᱮ ᱟᱹᱵᱤᱱᱟᱜ 5000 ᱦᱟᱹᱨᱤᱡ ᱰᱟᱸᱰᱚᱢ ᱨᱮᱱᱟᱜ ᱯᱟᱣᱟᱨ ᱮ ᱮᱢ ᱟᱠᱟᱫᱼᱟ᱾ ᱜᱨᱟᱢ ᱥᱚᱵᱷᱟ ᱠᱤ ᱮᱢ ᱠᱟᱣᱫᱮᱭᱟ? ᱟᱹᱛᱩ ᱵᱟᱹᱭᱥᱤ ᱡᱟᱦᱟᱱᱟᱜ ᱜᱨᱟᱢ ᱥᱚᱵᱷᱟ ᱵᱚ ᱢᱮᱱᱮᱜᱼᱟ, ᱚᱱᱟ ᱫᱚ 5000 ᱵᱷᱳᱨ ᱦᱚᱸᱭ ᱰᱟᱸᱰᱚᱢ ᱫᱟᱲᱮᱭᱟᱠᱚᱣᱟ᱾ ᱵᱤᱞᱠᱩᱞ, ᱱᱚᱰᱮ ᱟᱞᱮ ᱢᱟ ᱱᱚᱰᱮ ᱱᱚᱜᱼᱚᱭ ᱮᱢᱮᱜᱼᱟᱭ, ᱮᱢ ᱟᱠᱟᱫ ᱞᱮᱭᱟ ᱱᱚᱜᱼᱚᱭ᱾ ᱟᱹᱵᱤᱱ ᱥᱟᱢᱟᱝ ᱨᱮ ᱱᱚᱜᱼᱚᱭ ᱫᱮᱠᱷᱟᱣ ᱟᱹᱵᱤᱱ ᱠᱟᱱᱟ᱾ ᱟᱫᱚ ᱤᱱᱟᱹ ᱠᱷᱟᱱ ᱱᱚᱜᱼᱚᱭ ᱮᱱᱟ ᱡᱮ ᱱᱚᱣᱟ ᱠᱚ, ᱱᱚᱣᱟ ᱫᱟᱲᱮ ᱮᱢ ᱠᱮᱜᱼᱟ, ᱱᱚᱣᱟ ᱞᱟᱦᱟ ᱨᱮᱢᱟ ᱯᱮᱥᱟ ᱨᱮᱢᱟ ᱱᱚᱣᱟ ᱫᱚ ᱵᱟᱭ ᱛᱟᱦᱮᱸ ᱠᱟᱱ ᱫᱚ, ᱢᱩᱞ ᱯᱮᱥᱟ ᱨᱮᱢᱟ᱾ ᱦᱮᱸ᱾ ᱢᱩᱞ ᱯᱮᱥᱟ ᱨᱮᱫᱚ ᱚᱱᱟ ᱡᱤᱱᱤᱥ ᱵᱟᱭ ᱛᱟᱦᱮᱸ ᱠᱟᱱᱟ᱾ ᱤᱱᱟᱹᱠᱷᱟᱱ ᱟᱞᱮ ᱫᱚ ᱱᱚᱣᱟ ᱠᱚᱜᱮᱞᱮ ᱵᱤᱨᱳᱫᱷᱮᱫ ᱛᱟᱦᱮᱱᱟ ᱡᱮ ᱟᱢᱟᱜ ᱟᱹᱰᱤᱜᱟᱱ ᱫᱟᱲᱮ ᱱᱚᱰᱮ ᱵᱟᱝ ᱤᱱᱠᱞᱩᱰ ᱟᱠᱟᱱᱟ᱾ ᱤᱱᱟᱹᱠᱷᱟᱱ ᱱᱚᱣᱟ ᱡᱩᱫᱤ ᱵᱟᱭ ᱤᱱᱠᱞᱩᱰᱚᱜᱼᱟ, ᱤᱱᱟᱹᱠᱷᱟᱱ ᱟᱫᱷᱟ ᱠᱷᱚᱱ ᱦᱚᱸ ᱡᱟᱹᱥᱛᱤ, ᱢᱟᱱᱮ ᱪᱮᱫ ᱦᱚᱸ ᱵᱟᱝᱟ, ᱯᱮᱥᱟ ᱨᱮᱱᱟᱜ ᱫᱚ ᱪᱮᱫ ᱦᱚᱸ ᱵᱟᱭ ᱞᱟᱹᱜᱩ ᱞᱮᱱᱟ᱾ ᱢᱩᱞ ᱯᱮᱥᱟ 1996 ᱨᱮᱱᱟᱜ ᱫᱚ ᱢᱩᱞ ᱯᱮᱥᱟ ᱫᱚ ᱞᱟᱹᱜᱩ ᱜᱮ ᱵᱟᱠᱚ ᱞᱟᱹᱜᱩ ᱟᱠᱟᱫ᱾ ᱟᱨ ᱚᱱᱟᱨᱮ ᱡᱟᱦᱟᱸ ᱢᱩᱞ ᱯᱮᱥᱟ ᱢᱮᱱᱟᱜᱼᱟ, ᱚᱱᱟ ᱨᱮᱦᱚᱸ ᱟᱹᱰᱤ ᱜᱟᱱ ᱡᱤᱱᱤᱥ ᱛᱨᱩᱴᱤ ᱛᱟᱦᱮᱸ ᱞᱮᱱᱟ, ᱡᱟᱦᱟᱸ ᱛᱨᱩᱴᱤ ᱠᱚ ᱱᱤᱛᱚᱜ ᱟᱵᱚ ᱵᱚᱱ ᱥᱚᱨᱴ ᱟᱣᱩᱴ ᱮᱜᱼᱟ᱾ ᱡᱟᱦᱟᱸ ᱞᱮᱠᱟ ᱵᱷᱟᱨᱚᱛ ᱨᱮ ᱥᱚᱝᱵᱤᱫᱷᱟᱱ ᱵᱮᱱᱟᱣ ᱯᱚᱨᱮ ᱦᱚᱸ 120 ᱵᱟᱨ ᱮᱢᱮᱱᱰᱢᱮᱱᱴ ᱦᱩᱭ ᱮᱱᱟ ᱪᱮ? ᱛᱚ ᱪᱷᱚᱛᱛᱤᱥᱜᱚᱲ ᱮ ᱵᱮᱱᱟᱣ ᱠᱮᱜᱼᱟ, ᱢᱚᱫᱽᱫᱷᱚ ᱯᱨᱚᱫᱮᱥ ᱮ ᱵᱮᱱᱟᱣ ᱠᱮᱜᱼᱟ, ᱤᱱᱟᱹ ᱠᱷᱟᱱ ᱟᱞᱮ ᱦᱚᱸᱞᱮ ᱧᱮᱞ ᱠᱮᱜᱼᱟ ᱡᱮ ᱵᱟᱝ, ᱱᱚᱣᱟ ᱠᱷᱚᱱ ᱦᱚᱸ ᱵᱮᱦᱛᱟᱨ ᱟᱵᱚ ᱱᱟᱯᱟᱭ ᱟᱨᱦᱚᱸ ᱵᱚᱱ ᱵᱮᱱᱟᱣ ᱫᱟᱲᱮᱭᱟᱜᱼᱟ᱾ ᱚᱱᱠᱟᱛᱮ ᱱᱟᱯᱟᱭ ᱤᱫᱤᱭᱮᱜᱼᱟ᱾ ᱟᱫᱚ ᱱᱚᱣᱟ ᱧᱮᱞ ᱠᱟᱛᱮ ᱟᱨᱦᱚᱸ ᱩᱲᱤᱥᱥᱟ ᱨᱮ ᱡᱩᱫᱤ ᱟᱯᱮ ᱦᱚᱸ ᱱᱚᱣᱟ ᱧᱮᱞ ᱠᱟᱛᱮ ᱟᱨᱦᱚᱸ ᱯᱮ ᱢᱮᱱᱟ, ᱵᱟᱝᱟ, ᱱᱚᱣᱟ ᱠᱷᱚᱱ ᱟᱨᱦᱚᱸ ᱱᱟᱯᱟᱭ ᱟᱞᱮ ᱞᱮ ᱵᱮᱱᱟᱣᱟ, ᱮᱱᱠᱷᱟᱱ ᱢᱟ ᱟᱨᱦᱚᱸ ᱱᱟᱯᱟᱭᱚᱜ᱾ ᱟᱹᱰᱤ ᱜᱟᱱ ᱫᱟᱲᱮ ᱟᱨᱦᱚᱸ ᱥᱟᱨᱥᱟᱜᱼᱟ ᱟᱹᱫᱤᱢ᱾ ᱡᱟᱦᱟᱸ ᱰᱨᱟᱯᱷᱴ, ᱱᱚᱰᱮᱱᱟᱜ ᱢᱟ ᱞᱟᱵᱚ ᱪᱟᱨᱪᱟᱭ ᱜᱮᱭᱟ ᱞᱟᱝ ᱦᱟᱸᱜ, ᱢᱮᱱᱠᱷᱟᱱ ᱚᱸᱰᱮᱱᱟᱜ ᱡᱟᱦᱟᱸ ᱰᱨᱟᱯᱷᱴ, ᱱᱩᱠᱩ ᱡᱮ ᱢᱟᱹᱡᱷᱤ ᱠᱚ ᱡᱟᱦᱟᱸ ᱵᱤᱪᱟᱹᱨ ᱵᱮᱵᱚᱥᱛᱷᱟ ᱛᱟᱵᱚ ᱢᱮᱱᱟᱜᱼᱟ, ᱟᱵᱚᱣᱟᱜ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱡᱩᱫᱤ ᱟᱹᱛᱩ ᱫᱷᱟᱯ ᱨᱮ ᱡᱟᱦᱟᱸ ᱟᱹᱛᱩ ᱵᱟᱹᱭᱥᱤ ᱨᱮ ᱡᱟᱦᱟᱸ ᱵᱤᱪᱟᱹᱨ ᱠᱟᱛᱮ ᱵᱟᱭ ᱛᱚᱯᱟᱭ ᱮᱱᱟ, ᱚᱱᱟ ᱫᱚ ᱚᱠᱟᱨᱮ ᱪᱟᱞᱟᱜᱼᱟ? ᱱᱚᱰᱮ ᱡᱟᱦᱟᱸ ᱞᱮᱠᱟ ᱥᱚᱨᱯᱚᱧᱪ ᱴᱷᱮᱱ ᱪᱟᱞᱟᱜᱼᱟ ᱢᱮᱱᱛᱮ ᱞᱟᱹᱭᱮᱜᱼᱟᱭ᱾ ᱵᱟᱝ, ᱚᱱᱟ ᱢᱟ ᱛᱟᱭᱱᱚᱢ ᱟᱹᱵᱤᱱᱟᱜ ᱡᱩᱰᱤᱥᱤᱭᱟᱨᱤ ᱮᱠᱴ ᱨᱮᱵᱤᱱ ᱪᱟᱞᱟᱣ ᱮᱱᱟ ᱥᱮ᱾ ᱟᱹᱵᱤᱱ ᱫᱚ, ᱟᱵᱚ ᱫᱚ ᱱᱚᱱ ᱡᱩᱰᱤᱥᱤᱭᱟᱨᱤ ᱯᱟᱨᱥᱚᱱ ᱠᱟᱱᱟ ᱵᱚᱱ, ᱱᱚᱱ ᱡᱩᱰᱤᱥᱤᱭᱟᱞ ᱮᱠᱴ ᱛᱮᱵᱚᱱ ᱜᱟᱭᱤᱰᱚᱜᱼᱟ᱾ ᱤᱱᱟᱹᱠᱷᱟᱱ ᱟᱹᱵᱤᱱ ᱴᱷᱤᱠ ᱜᱮᱭᱟ, ᱡᱩᱰᱤᱥᱤᱭᱟᱨᱤ ᱟᱹᱵᱤᱱ ᱯᱟᱣᱟᱨ ᱮ ᱮᱢᱟ ᱵᱤᱱ ᱠᱟᱱᱟ, ᱤᱱᱟᱹᱠᱷᱟᱱ ᱡᱩᱰᱤᱥᱤᱭᱟᱨᱤ ᱡᱩᱫᱤ ᱯᱟᱣᱟᱨ ᱮ ᱮᱢᱟ ᱵᱤᱱ ᱠᱟᱱᱟ, ᱢᱤᱫᱴᱤᱡ ᱦᱚᱲ ᱡᱩᱫᱤ ᱟᱹᱵᱤᱱᱟᱜ ᱰᱤᱥᱤᱡᱚᱱ ᱛᱮ ᱥᱮᱴᱤᱥᱯᱷᱮᱠᱥᱚᱱ ᱵᱟᱭ ᱦᱩᱭᱩᱜᱼᱟ, ᱤᱱᱟᱹᱠᱷᱟᱱ ᱩᱱᱤ ᱟᱹᱯᱤᱞ ᱫᱟᱲᱮᱭᱟᱜᱼᱟ᱾ ᱤᱱᱟᱹᱠᱷᱟᱱ ᱟᱹᱯᱤᱞᱟᱭ, ᱤᱥᱠᱟ ᱢᱚᱛᱞᱚᱵ ᱱᱚᱣᱟ ᱢᱟ ᱵᱟᱝ ᱠᱟᱱᱟ ᱡᱮ ᱟᱡ ᱛᱷᱟᱱᱟᱭ ᱪᱟᱞᱟᱜᱼᱟᱭ, ᱪᱮ ᱠᱳᱨᱴ ᱨᱮ ᱪᱟᱞᱟᱜᱼᱟᱭ, ᱪᱮ SDO ᱴᱷᱮᱱᱮ ᱪᱟᱞᱟᱜᱼᱟᱭ, ᱚᱱᱠᱟ ᱫᱚ ᱵᱟᱝ ᱠᱟᱱᱟ᱾ ᱟᱨ ᱡᱟᱦᱟᱸ ᱞᱮᱠᱟ ᱞᱳᱣᱟᱨ ᱠᱳᱨᱴ ᱨᱮᱱᱟᱜ ᱟᱫᱮᱥ ᱟᱹᱰᱤ ᱦᱚᱲ ᱵᱟᱠᱚ ᱥᱮᱴᱤᱥᱯᱷᱮᱠᱥᱚᱱᱚᱜᱼᱟ, ᱦᱟᱭ ᱠᱳᱨᱴ ᱠᱚ ᱪᱟᱞᱟᱜᱼᱟ, ᱦᱮᱸ ᱪᱮ? ᱦᱟᱭ ᱠᱳᱨᱴ ᱟᱜ ᱵᱟᱠᱚ ᱠᱩᱥᱤᱭᱟᱜᱼᱟ, ᱥᱩᱯᱨᱤᱢ ᱠᱳᱨᱴ ᱠᱚ ᱪᱟᱞᱟᱜᱼᱟ᱾ ᱛᱚ ᱱᱚᱝᱠᱟ ᱜᱮ ᱟᱵᱚᱣᱟᱜ ᱨᱮ ᱵᱮᱵᱚᱥᱛᱷᱟ ᱱᱩᱱᱟᱹᱜ, ᱵᱟᱠᱚ ᱢᱮᱱᱟ, ᱥᱚᱨᱮᱥ ᱵᱮᱵᱚᱥᱛᱷᱟ ᱢᱮᱱᱟᱜᱼᱟ ᱥᱟᱱᱛᱟᱲ ᱠᱚᱣᱟᱜ, ᱪᱟᱦᱮ ᱟᱹᱫᱤᱢ ᱠᱚᱣᱟᱜ ᱵᱮᱵᱚᱥᱛᱷᱟ ᱨᱮ᱾ ᱡᱩᱫᱤ ᱟᱹᱛᱩ ᱨᱮᱱᱟᱜ ᱰᱤᱥᱤᱡᱚᱱ ᱢᱟᱹᱡᱷᱤᱭᱟᱜ ᱵᱟᱭ ᱠᱩᱥᱤᱭᱟᱜ ᱱᱟᱭ, ᱤᱱᱟᱹ ᱠᱷᱟᱱ ᱛᱷᱟᱱᱟ ᱪᱟᱞᱟᱜ ᱨᱮᱱᱟᱜ ᱫᱚᱨᱠᱟᱨ ᱫᱚ ᱵᱟᱝ ᱠᱟᱱᱟ, ᱚᱱᱟ ᱫᱚ ᱯᱩᱲᱥᱤ ᱢᱟᱹᱡᱷᱤ ᱟᱨᱚ ᱠᱚ ᱧᱮᱞ ᱫᱟᱲᱮᱭᱟᱜᱼᱟ, ᱚᱸᱰᱮ ᱟᱹᱯᱤᱞ ᱫᱟᱲᱮᱭᱟᱜᱼᱟ᱾ ᱯᱩᱲᱥᱤ ᱢᱟᱹᱡᱷᱤ ᱦᱚᱸ ᱡᱩᱫᱤ ᱵᱤᱪᱟᱹᱨ ᱩᱱᱠᱩ ᱢᱤᱫᱴᱤᱡ ᱢᱟᱱᱣᱟ ᱦᱤᱥᱟᱹᱵ ᱛᱮ ᱡᱩᱫᱤ ᱵᱟᱝ ᱠᱚ ᱜᱟᱱ ᱞᱮᱜᱼᱟ, ᱤᱱᱟᱹ ᱠᱷᱟᱱ ᱚᱱᱟ ᱯᱚᱨᱤᱥᱛᱷᱤᱛᱤ ᱨᱮ ᱛᱟᱭᱱᱚᱢ ᱚᱱᱟ ᱛᱚᱨᱚᱯ ᱨᱮ ᱪᱟᱞᱟᱜᱼᱟ, ᱯᱤᱲ ᱨᱮ᱾ ᱯᱤᱲ ᱨᱮᱱᱟᱜ ᱡᱩᱫᱤ ᱵᱤᱪᱟᱹᱨ ᱦᱚᱸ ᱡᱩᱫᱤ ᱵᱟᱠᱚ ᱠᱩᱥᱤᱭᱟᱜᱼᱟ, ᱮᱱᱠᱷᱟᱱ ᱟᱹᱯᱤᱞ ᱫᱟᱲᱮᱭᱟᱜᱼᱟ ᱫᱤᱥᱚᱢ, ᱫᱮᱥ ᱨᱮ᱾ ᱫᱮᱥ ᱨᱮᱱᱟᱜ ᱵᱤᱪᱟᱹᱨ ᱦᱚᱸ ᱡᱩᱫᱤ ᱵᱟᱭ ᱠᱩᱥᱤᱭᱟᱜᱼᱟ, ᱤᱱᱟᱹ ᱠᱷᱟᱱ ᱫᱚ ᱞᱟᱥᱴ ᱨᱮ ᱞᱚ ᱵᱤᱨ ᱨᱮ ᱪᱟᱞᱟᱜᱼᱟ᱾ ᱚᱱᱟ ᱫᱚ ᱢᱩᱪᱟᱹᱫ ᱤᱭᱟᱹ ᱠᱟᱱᱟ, ᱠᱳᱨᱴ ᱠᱟᱱᱟ᱾ ᱟᱪᱪᱷᱟ, ᱚᱸᱰᱮᱱᱟᱜ ᱡᱟᱦᱟᱸ ᱡᱷᱟᱲᱠᱷᱚᱸᱰ ᱨᱮᱱᱟᱜ ᱡᱟᱦᱟᱸ ᱱᱤᱭᱚᱢᱟᱵᱚᱞᱤ ᱢᱮᱱᱟᱜᱼᱟ, ᱚᱸᱰᱮ ᱫᱚ ᱱᱚᱣᱟ ᱟᱵᱚᱣᱟᱜ ᱴᱨᱟᱰᱤᱥᱚᱱ ᱥᱤᱥᱴᱮᱢ ᱮ ᱞᱟᱹᱭ ᱟᱠᱟᱫ ᱫᱚ, ᱟᱹᱛᱩ ᱨᱮ ᱵᱟᱝᱠᱷᱟᱱ ᱫᱚ ᱯᱩᱲᱥᱤ ᱨᱮ ᱪᱟᱞᱟᱜᱼᱟ, ᱯᱩᱲᱥᱤ ᱨᱮ ᱵᱟᱝᱠᱷᱟᱱ ᱫᱚ ᱯᱤᱲ ᱨᱮ ᱪᱟᱞᱟᱜᱼᱟ, ᱯᱤᱲ ᱵᱟᱝᱠᱷᱟᱱ ᱫᱚ ᱫᱤᱥᱚᱢ ᱨᱮ ᱪᱟᱞᱟᱜᱼᱟ, ᱱᱚᱝᱠᱟ ᱚᱸᱰᱮ ᱠᱞᱤᱭᱟᱨ ᱚᱞ ᱩᱛᱟᱹᱨ ᱟᱠᱟᱱᱟ᱾ ᱯᱩᱨᱟᱹ ᱠᱞᱤᱭᱟᱨ ᱚᱞ ᱩᱛᱟᱹᱨ ᱟᱠᱟᱱᱟ᱾ ᱠᱞᱤᱭᱟᱨ ᱚᱞ ᱩᱛᱟᱹᱨ ᱟᱠᱟᱱᱟ᱾ ᱚᱱᱟᱛᱮ ᱱᱟᱦᱟᱜ ᱟᱞᱮ ᱞᱮ ᱢᱮᱱᱮᱜᱼᱟ ᱡᱮ ᱡᱩᱫᱤ ᱱᱚᱣᱟ ᱨᱩᱞᱥ ᱞᱟᱹᱜᱩ ᱟᱠᱟᱱ ᱠᱷᱟᱱ ᱛᱷᱟᱱᱟ ᱦᱚᱸᱭ ᱦᱮᱝ ᱮᱱᱟ, ᱠᱳᱨᱴ ᱨᱮᱱᱟᱜ ᱟᱫᱷᱟ ᱠᱮᱥ, ᱟᱫᱷᱟ ᱠᱷᱚᱱ ᱦᱚᱸ ᱡᱟᱹᱥᱛᱤ ᱠᱮᱥ, ᱟᱵᱚᱣᱟᱜ ᱢᱟ ᱢᱟᱨᱯᱤᱴ, ᱠᱩᱢᱵᱽᱲᱩ ᱮᱢᱟᱱ ᱛᱮᱭᱟᱜ ᱱᱤᱭᱟᱹ ᱠᱚᱜᱮ ᱪᱟᱞᱟᱜᱼᱟ ᱛᱚ, ᱚᱛ ᱦᱟᱥᱟ ᱨᱮᱱᱟᱜ ᱠᱟᱹᱢᱤ, ᱤᱭᱟᱹ, ᱠᱮᱥ ᱪᱟᱞᱟᱜᱼᱟ᱾ ᱱᱚᱣᱟ ᱠᱮᱥ ᱜᱮ ᱡᱟᱛᱮ ᱟᱹᱵᱤᱱ ᱴᱷᱮᱱ ᱡᱩᱫᱤ ᱦᱤᱡᱩᱜᱼᱟ, ᱤᱱᱟᱹ ᱠᱷᱟᱱ ᱛᱟᱦᱮᱸᱭᱮᱱᱟ ᱚᱠᱟ? ᱨᱮᱯ ᱠᱮᱥ, ᱢᱟᱨᱰᱟᱨ ᱠᱮᱥ, ᱤᱱᱟᱹ ᱜᱮᱛᱚ᱾ ᱱᱟᱨᱠᱳᱴᱤᱠᱥ ᱠᱮᱥ ᱦᱚᱸᱛᱚ ᱟᱹᱵᱤᱱ ᱵᱤᱱ ᱧᱮᱞᱮᱜᱼᱟ, ᱱᱟᱨᱠᱳᱴᱤᱠᱥ ᱦᱚᱸ ᱟᱹᱵᱤᱱ ᱵᱤᱱ ᱧᱮᱞᱮᱜᱼᱟ, ᱦᱤᱭᱩᱢᱮᱱ ᱴᱨᱟᱯᱷᱤᱠᱤᱝ ᱦᱚᱸᱵᱤᱱ ᱧᱮᱞ ᱫᱟᱲᱮᱭᱟᱜᱼᱟ, ᱟᱹᱵᱤᱱ ᱥᱟᱡᱟ ᱵᱤᱱ ᱮᱢ ᱫᱟᱲᱮᱭᱟᱭᱟ, ᱟᱹᱵᱤᱱ ᱵᱤᱱ ᱨᱮᱠᱚᱢᱮᱱᱰ ᱫᱟᱲᱮᱭᱟᱜᱼᱟ ᱚᱱᱟᱨᱮ᱾ ᱟᱪᱪᱷᱟ, ᱢᱮᱱᱠᱷᱟᱱ ᱢᱚᱱᱮ ᱠᱚᱨᱚ ᱚᱱᱟ ᱫᱚ ᱟᱹᱰᱤ ᱮᱴᱟᱜ ᱥᱴᱮᱴ ᱠᱚ ᱪᱟᱞᱟᱜᱼᱟ ᱛᱚ, ᱚᱱᱟ ᱫᱚ ᱤᱱᱟᱹᱠᱷᱟᱱ ᱚᱱᱟ ᱫᱚ ᱟᱹᱵᱤᱱ ᱵᱤᱱ ᱨᱮᱠᱚᱢᱮᱱᱰ ᱫᱟᱲᱮᱭᱟᱜᱼᱟ ᱡᱮ ᱵᱟᱝ, ᱱᱚᱣᱟ ᱫᱚ ᱟᱞᱮᱭᱟᱜ ᱤᱭᱟᱹ ᱠᱷᱚᱱ ᱵᱟᱦᱨᱮᱜ ᱠᱟᱱᱟ, ᱠᱟᱹᱡ ᱟᱯᱮ ᱱᱚᱣᱟ ᱨᱮ ᱥᱚᱦᱭᱳᱜᱽ ᱮᱢᱟ ᱞᱮᱯᱮ᱾ ᱜᱨᱟᱢ ᱥᱚᱵᱷᱟ ᱟᱡ ᱨᱮᱠᱚᱢᱮᱱᱰ ᱟᱭ, ᱯᱷᱚᱨᱣᱟᱨᱰ ᱟᱭ᱾ ᱛᱚ ᱤᱱᱟᱹ ᱠᱷᱟᱱ ᱩᱱᱟᱹᱜ ᱜᱟᱱ ᱟᱹᱵᱤᱱ ᱯᱟᱣᱟᱨ᱾ ᱚᱱᱟ ᱡᱟᱦᱟᱸ ᱟᱵᱚᱣᱟᱜ ᱡᱮ ᱢᱟᱱᱮ ᱥᱩᱥᱟᱥᱚᱱ ᱵᱮᱵᱚᱥᱛᱷᱟ ᱢᱮᱱᱟᱜᱼᱟ, ᱫᱷᱟᱯ ᱫᱷᱟᱯ ᱡᱟᱦᱟᱸ ᱟᱵᱚᱣᱟᱜ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱚᱱᱟ ᱱᱚᱰᱮ ᱱᱚᱝᱠᱟ ᱠᱟᱫ ᱫᱟᱭ, ᱱᱚᱣᱟ ᱱᱚᱰᱮᱱᱟᱜ ᱰᱨᱟᱯᱷᱴ ᱨᱮ ᱡᱟᱦᱟᱸᱭ ᱥᱚᱫᱚᱨ ᱟᱠᱟᱫᱼᱟ ᱱᱤᱛᱚᱝ, ᱟᱹᱛᱩ ᱜᱨᱟᱢ ᱥᱚᱵᱷᱟ ᱨᱮ ᱡᱟᱦᱟᱸ ᱡᱩᱫᱤ ᱵᱟᱭ ᱛᱚᱯᱟᱜ ᱮᱱᱟ, ᱮᱱᱠᱷᱟᱱ ᱥᱚᱨᱯᱚᱧᱪ ᱴᱷᱮᱱ ᱪᱟᱞᱟᱜᱼᱟ, ᱥᱚᱨᱯᱚᱧᱪ ᱴᱷᱮᱱ ᱡᱩᱫᱤ ᱵᱟᱭ ᱛᱚᱯᱟᱜ ᱮᱱᱟ, ᱠᱚᱞᱮᱠᱴᱚᱨ ᱴᱷᱮᱱ ᱪᱟᱞᱟᱜᱼᱟ, ᱡᱟᱦᱟᱸᱭ ᱰᱤᱥᱴᱨᱤᱠᱴ ᱢᱮᱡᱤᱥᱴᱨᱮᱴ ᱢᱮᱱᱟᱜ ᱟᱠᱟᱫᱮᱭᱟ, ᱩᱱᱤ ᱴᱷᱮᱱ ᱪᱟᱞᱟᱜᱼᱟ᱾ ᱱᱚᱝᱠᱟ ᱱᱚᱰᱮ ᱫᱚᱭ ᱮᱢ ᱠᱟᱫᱟ᱾ ᱵᱟᱝ, ᱱᱚᱣᱟ ᱫᱚ ᱵᱷᱩᱞ ᱠᱟᱱᱟ᱾ ᱱᱚᱣᱟ ᱫᱚ ᱟᱯᱮ ᱯᱮ ᱠᱟᱨᱮᱠᱥᱚᱱ ᱦᱚᱪᱚ ᱫᱟᱲᱮᱭᱟᱜᱼᱟ᱾ ᱥᱮᱠᱨᱮᱴᱟᱨᱤᱭᱮᱴ ᱞᱮᱵᱮᱞ ᱨᱮ ᱟᱯᱮ ᱫᱩᱲᱩᱵ ᱢᱟ, ᱚᱸᱰᱮᱱ ᱠᱚ ᱡᱟᱦᱟᱸᱭ ᱜᱮ ᱠᱟᱹᱢᱤᱭᱟᱹ ᱦᱚᱲ ᱠᱚ ᱢᱮᱱᱟᱜ ᱠᱚᱣᱟ, ᱥᱳᱥᱟᱞ ᱣᱟᱨᱠᱟᱨ ᱠᱚ ᱢᱮᱱᱟᱜ ᱠᱚᱣᱟ, ᱥᱟᱢᱟᱡᱤᱠ ᱤᱭᱟᱹ ᱠᱚ, ᱠᱟᱹᱢᱤ ᱠᱚ, ᱱᱩᱠᱩ ᱠᱚ ᱚᱸᱰᱮ ᱟᱯᱮ ᱥᱮᱠᱨᱮᱴᱟᱨᱤᱭᱮᱴ ᱨᱮ ᱪᱟᱞᱟᱣ ᱠᱟᱛᱮ ᱚᱸᱰᱮᱱ ᱥᱮᱠᱨᱮᱴᱟᱨᱤ ᱡᱟᱦᱟᱸᱭ ᱯᱚᱧᱪᱟᱭᱮᱛ ᱤᱭᱟᱹ ᱥᱮᱠᱨᱮᱴᱟᱨᱤᱭᱮᱴ, ᱩᱱᱠᱩ ᱥᱟᱶ ᱜᱟᱯᱟᱞᱢᱟᱨᱟᱣ ᱠᱟᱛᱮ ᱱᱚᱣᱟ ᱫᱚ ᱥᱩᱫᱷᱟᱹᱨ ᱦᱚᱪᱚᱭ ᱢᱟ᱾ ᱰᱨᱟᱯᱷᱴ ᱠᱚ ᱫᱮᱠᱷᱟᱣᱟᱭ ᱢᱟ ᱪᱷᱚᱛᱛᱤᱥᱜᱚᱲ, ᱢᱚᱫᱽᱫᱷᱚ ᱯᱨᱚᱫᱮᱥ ᱟᱨ ᱡᱷᱟᱲᱠᱷᱚᱸᱰ ᱨᱮᱱᱟᱜ᱾ ᱟᱨ ᱚᱱᱠᱟ ᱠᱟᱛᱮ ᱱᱚᱣᱟ ᱫᱚ ᱡᱮ ᱚᱸᱰᱮ ᱫᱚ ᱵᱟᱭ ᱥᱮᱱ ᱫᱟᱲᱮᱭᱟᱜᱼᱟ, ᱱᱚᱣᱟ ᱫᱚ ᱟᱞᱮᱭᱟᱜ ᱫᱷᱟᱯ ᱢᱮᱱᱟᱜ ᱫᱚ᱾ ᱵᱟᱠᱷᱟᱱ ᱵᱟᱞᱮ ᱥᱮᱱ ᱮᱱ ᱫᱚ, ᱢᱟᱹᱡᱷᱤᱭᱟᱜ ᱰᱤᱥᱤᱡᱚᱱ ᱵᱟᱠᱚ ᱠᱩᱥᱤᱭᱟᱜᱼᱟ, ᱤᱱᱟᱹᱠᱷᱟᱱ ᱛᱷᱟᱱᱟ ᱪᱟᱞᱟᱜᱼᱟ, ᱛᱷᱟᱱᱟ ᱵᱟᱭ ᱠᱩᱥᱤ, ᱛᱷᱟᱱᱟ ᱠᱷᱚᱱ ᱟᱡ ᱵᱟᱝᱠᱷᱟᱱ ᱫᱚ ᱮᱥᱰᱤᱮᱢ ᱴᱷᱮᱱ ᱪᱟᱞᱟᱜᱼᱟ, ᱮᱰᱤᱮᱢ ᱴᱷᱮᱱ᱾ ᱦᱳᱭ, ᱤᱱᱟᱹᱠᱷᱟᱱ ᱟᱹᱵᱤᱱᱟᱜ ᱢᱟᱱ ᱥᱚᱢᱢᱟᱱ ᱛᱟᱹᱵᱤᱱ ᱚᱠᱟᱨᱮ ᱛᱟᱦᱮᱸᱭᱮᱱᱟ? ᱟᱹᱵᱤᱱᱟᱜ ᱵᱮᱵᱚᱥᱛᱷᱟ ᱠᱷᱚᱱ ᱢᱟᱵᱤᱱ ᱵᱟᱦᱨᱮᱭᱮᱱᱟ᱾ ᱥᱚᱨᱯᱚᱧᱪ ᱫᱚ ᱟᱹᱵᱤᱱᱟᱜ ᱵᱮᱵᱚᱥᱛᱷᱟ ᱫᱚᱭ ᱵᱟᱝ ᱠᱟᱱᱟᱭ᱾ ᱥᱚᱨᱯᱚᱧᱪ ᱫᱚ ᱟᱹᱵᱤᱱᱟᱜ ᱵᱮᱵᱚᱥᱛᱷᱟ ᱫᱚ ᱵᱟᱝ ᱠᱟᱱᱟ, ᱤᱞᱮᱠᱴᱮᱰ ᱠᱟᱱᱟᱭ ᱩᱱᱤ ᱫᱚ᱾ ᱟᱨ ᱟᱵᱚ ᱫᱚ ᱥᱤᱞᱮᱠᱴᱮᱰ ᱯᱟᱨᱥᱚᱱ ᱠᱟᱱᱟ ᱵᱚᱱ, ᱯᱟᱨᱢᱟᱱᱮᱱᱴ ᱵᱚᱰᱤ ᱠᱟᱱᱟ, ᱠᱚᱱᱥᱴᱤᱴᱤᱭᱩᱥᱚᱱ ᱨᱮᱱᱟᱜ ᱯᱟᱨᱢᱟᱱᱮᱱᱴ ᱵᱚᱰᱤ ᱠᱟᱱᱟ ᱜᱨᱟᱢ ᱥᱚᱵᱷᱟ ᱫᱚ᱾ ᱟᱨ ᱢᱤᱫᱴᱤᱡ ᱯᱚᱧᱪᱟᱭᱮᱛ ᱨᱤᱱᱤᱡ ᱢᱩᱠᱷᱤᱭᱟᱹ ᱟᱨ ᱥᱚᱨᱯᱚᱧᱪ ᱫᱚ ᱩᱱᱠᱩ ᱫᱚ ᱴᱮᱢᱯᱳᱨᱟᱨᱤ ᱵᱚᱰᱤ ᱠᱟᱱᱟ ᱠᱚ, ᱩᱱᱤ ᱫᱚ ᱵᱟᱭ ᱵᱤᱪᱟᱹᱨ᱾ ᱡᱩᱰᱤᱥᱤᱭᱟᱨᱤ ᱯᱟᱣᱟᱨ ᱫᱚ ᱢᱤᱫᱴᱤᱡ ᱮᱢᱮᱞᱮ, ᱮᱢᱯᱤ, ᱪᱟᱦᱮ ᱟᱹᱵᱤᱱᱤᱡ ᱯᱨᱟᱭᱤᱢ ᱢᱤᱱᱤᱥᱴᱟᱨ ᱴᱷᱮᱱ ᱫᱚ ᱵᱟᱹᱱᱩᱜ ᱟᱱᱟ ᱡᱩᱰᱤᱥᱤᱭᱟᱨᱤ ᱯᱟᱣᱟᱨ ᱫᱚ᱾ ᱡᱩᱰᱤᱥᱤᱭᱟᱨᱤ ᱯᱟᱣᱟᱨ ᱠᱮᱵᱚᱞ ᱜᱨᱟᱢ ᱥᱚᱵᱷᱟ ᱨᱤᱱᱤᱡ ᱢᱟᱹᱡᱷᱤ ᱵᱟᱵᱟ ᱴᱷᱮᱱ ᱛᱟᱦᱮᱱᱟ, ᱢᱟᱹᱡᱷᱤ ᱥᱩᱢᱩᱝ ᱦᱚᱸ ᱵᱟᱝ, ᱢᱟᱱᱮ ᱜᱨᱟᱢ ᱥᱚᱵᱷᱟ ᱢᱚᱬᱮ ᱠᱚ, ᱱᱩᱠᱩ ᱴᱷᱮᱱ ᱜᱮ ᱡᱩᱰᱤᱥᱤᱭᱟᱨᱤ ᱯᱟᱣᱟᱨ ᱦᱤᱡᱩᱜ ᱛᱟᱦᱮᱱᱟ᱾ ᱤᱱᱰᱤᱭᱟ ᱨᱮᱫᱚ ᱱᱩᱭ ᱴᱷᱮᱱ ᱜᱮ ᱡᱩᱰᱤᱥᱤᱭᱟᱨᱤ ᱯᱟᱣᱟᱨ ᱢᱮᱱᱟᱜᱼᱟ, ᱱᱚᱝᱠᱟ ᱨᱟᱥᱴᱨᱚᱯᱚᱛᱤ ᱴᱷᱮᱱ ᱦᱚᱸ ᱵᱟᱹᱱᱩᱜᱼᱟ᱾ ᱟᱭᱤᱱ ᱵᱮᱱᱟᱣ ᱨᱮᱱᱟᱜ ᱦᱚᱸ ᱨᱟᱥᱴᱨᱚᱯᱚᱛᱤ ᱴᱷᱮᱱ ᱵᱟᱹᱱᱩᱜᱼᱟ, ᱟᱭᱤᱱ ᱵᱮᱱᱟᱣ ᱫᱟᱲᱮᱭᱟᱜᱼᱟᱭ ᱜᱨᱟᱢ ᱥᱚᱵᱷᱟ᱾ ᱦᱮᱸ, ᱡᱩᱰᱤᱥᱤᱭᱟᱨᱤ ᱯᱟᱣᱟᱨ ᱱᱩᱭ ᱴᱷᱮᱱ ᱢᱮᱱᱟᱜᱼᱟ, ᱮᱰᱢᱤᱱᱤᱥᱴᱨᱮᱴᱤᱵᱷ ᱯᱟᱣᱟᱨ ᱱᱩᱭ ᱴᱷᱮᱱ ᱢᱮᱱᱟᱜᱼᱟ, ᱮᱠᱡᱤᱠᱤᱭᱩᱴᱤᱵᱷ ᱯᱟᱣᱟᱨ ᱱᱩᱭ ᱴᱷᱮᱱ ᱢᱮᱱᱟᱜᱼᱟ, ᱡᱮᱛᱮ ᱯᱟᱣᱟᱨ ᱱᱩᱭ ᱴᱷᱮᱱ ᱦᱮᱡ ᱮᱱᱟ ᱪᱮ᱾ ᱟᱫᱚ ᱚᱱᱟ ᱡᱤᱱᱤᱥ ᱜᱮ ᱱᱚᱣᱟ ᱫᱚ ᱯᱮᱥᱟ ᱨᱮᱱᱟᱜ ᱨᱩᱞᱥ ᱨᱮᱫᱚ ᱤᱱᱠᱞᱩᱰ ᱦᱩᱭᱩᱜᱼᱟ᱾ ᱟᱫᱚ ᱱᱚᱣᱟ ᱤᱱᱠᱞᱩᱡᱚᱱ ᱞᱟᱹᱜᱤᱫ ᱛᱮ ᱚᱸᱰᱮᱱ ᱠᱚ ᱠᱟᱹᱢᱤᱭᱟᱹ ᱠᱚ ᱱᱚᱣᱟ ᱫᱚᱠᱚ ᱚᱫᱷᱭᱟᱱ ᱢᱟ ᱱᱚᱣᱟ ᱠᱚ, ᱟᱨ ᱱᱚᱣᱟ ᱚᱫᱷᱭᱟᱱ ᱠᱟᱛᱮ ᱱᱚᱣᱟ ᱤᱱᱠᱞᱩᱰ ᱦᱚᱪᱚᱭ ᱢᱟᱠᱚ, ᱮᱱᱠᱷᱟᱱ ᱜᱮ ᱚᱱᱟ ᱱᱟᱯᱟᱭᱚᱜᱼᱟ᱾ ᱟᱨ ᱵᱟᱝᱠᱷᱟᱱ ᱫᱚ ᱟᱨᱦᱚᱸ ᱯᱮ ᱮᱲᱮ ᱮᱲᱮ ᱱᱟᱦᱟᱜ ᱚᱱᱟ ᱯᱮᱥᱟ ᱠᱟᱹᱱᱩᱱ ᱞᱟᱹᱜᱩ᱾ ᱯᱷᱟᱭᱫᱟ ᱵᱟᱝ᱾ ᱱᱚᱰᱮ ᱞᱤᱧ ᱦᱤᱡᱩᱜᱼᱟ ᱟᱨ ᱢᱤᱫᱴᱟᱝ, ᱱᱚᱰᱮ ᱡᱟᱦᱟᱸ ᱟᱵᱚᱣᱟᱜ ᱢᱟᱱᱮ ᱴᱨᱟᱰᱤᱥᱚᱱ, ᱢᱟᱱᱮ ᱦᱟᱺᱰᱤ ᱯᱟᱹᱨᱣᱟᱹ ᱛᱟᱵᱚ ᱡᱟᱦᱟᱸ ᱢᱮᱱᱟᱜᱼᱟ, ᱵᱚᱸᱜᱟ ᱵᱩᱨᱩᱭᱮᱫᱼᱟ ᱵᱚ, ᱢᱮᱱᱠᱷᱟᱱ ᱱᱚᱣᱟ ᱦᱚᱸ ᱢᱤᱫᱴᱟᱝ ᱞᱤᱢᱤᱴᱮᱥᱚᱱ ᱯᱮ ᱟᱹᱜᱩ ᱫᱟᱲᱮᱭᱟᱜᱼᱟ ᱢᱮᱱᱛᱮ ᱱᱚᱰᱮ ᱞᱟᱹᱭᱮᱫᱼᱟᱭ᱾ ᱱᱚᱰᱮ ᱢᱮᱱᱮᱫ ᱫᱚ ᱢᱤᱫᱴᱟᱝ ᱞᱤᱢᱤᱴ ᱯᱮ ᱱᱤᱨᱫᱷᱟᱨᱤᱛ ᱫᱟᱲᱮᱭᱟᱜᱼᱟ, ᱚᱱᱟ ᱥᱟᱶᱛᱮ ᱡᱟᱦᱟᱸ ᱛᱤᱥ ᱠᱚᱯᱮ ᱵᱮᱵᱷᱟᱨᱟ, ᱢᱮᱱᱫᱚ ᱪᱟᱣᱞᱮ ᱨᱮᱱᱟᱝ ᱪᱮ ᱢᱟᱛᱠᱚᱢ ᱨᱮᱱᱟᱝ, ᱚᱱᱟ ᱫᱚ ᱵᱟᱭ ᱠᱞᱤᱭᱟᱨ ᱟᱠᱟᱫᱼᱟ᱾ ᱢᱮᱱᱠᱷᱟᱱ ᱡᱟᱦᱟᱸ ᱛᱤᱥ ᱠᱚᱯᱮ ᱱᱚᱣᱟ ᱡᱚ ᱢᱟᱱᱮ ᱱᱤᱥᱟ ᱡᱤᱱᱤᱥ ᱯᱮ ᱵᱮᱵᱚᱦᱟᱨᱟ, ᱢᱮᱱᱠᱷᱟᱱ ᱮᱠᱥᱟᱭᱤᱡ ᱚᱯᱷᱤᱥᱚᱨ ᱴᱷᱮᱱ ᱠᱷᱚᱱ ᱯᱟᱨᱢᱤᱥᱚᱱ ᱟᱹᱜᱩ ᱛᱮ ᱦᱩᱭ ᱟᱯᱮᱭᱟ᱾ ᱢᱮᱱᱠᱷᱟᱱ ᱫᱚ ᱟᱵᱚ ᱡᱩᱫᱤ ᱦᱟᱺᱰᱤᱭᱮᱜᱼᱟ ᱵᱚ, ᱰᱷᱩᱞᱟᱹ ᱞᱟᱛᱟᱨ ᱨᱮᱵᱚ ᱵᱚᱸᱜᱟᱭᱟ ᱟᱨ ᱠᱟᱹᱡ ᱠᱟᱹᱡ ᱵᱚ ᱧᱩᱭᱟ ᱪᱮ ᱪᱤᱠᱟᱹᱭᱟᱵᱚ, ᱢᱮᱱᱠᱷᱟᱱ ᱚᱱᱟ ᱞᱟᱹᱜᱤᱫ ᱦᱚᱸ ᱯᱟᱨᱢᱤᱥᱚᱱ ᱟᱹᱜᱩ ᱛᱮ ᱯᱟᱲᱟᱣᱟ ᱢᱤᱫᱴᱟᱝ ᱮᱠᱥᱟᱭᱤᱡᱽ ᱚᱯᱷᱤᱥᱟᱨ ᱴᱷᱮᱱ ᱠᱷᱚᱱ᱾ ᱱᱚᱰᱮ ᱱᱚᱝᱠᱟᱭ ᱢᱮᱱᱮᱜᱼᱟ, ᱚᱸᱰᱮ ᱪᱮᱫ ᱞᱮᱠᱟ ᱚᱱᱟ ᱪᱮᱛᱟᱱ ᱨᱮ ᱞᱟᱹᱭ ᱟᱠᱟᱫ? ᱟᱞᱮ ᱱᱚᱰᱮ ᱫᱚ ᱱᱟᱦᱟᱜ ᱚᱱᱟ ᱡᱤᱱᱤᱥ ᱵᱟᱹᱱᱩᱜ ᱟᱱᱟᱝ, ᱚᱱᱟ ᱡᱤᱱᱤᱥ ᱵᱟᱹᱱᱩᱜ ᱟᱱᱟᱝ᱾ ᱟᱨ ᱚᱱᱟ ᱞᱟᱹᱜᱤᱫ ᱛᱮ ᱱᱚᱰᱮ ᱡᱮᱛᱮ ᱞᱮᱠᱟᱱᱟᱜ ᱱᱚᱣᱟ ᱡᱚᱠᱷᱚᱱ ᱟᱡ ᱮ ᱮᱢᱮᱜᱼᱟ ᱫᱟᱲᱮ, ᱢᱟᱱᱮ ᱟᱹᱵᱤᱱ ᱡᱚᱠᱷᱚᱱ ᱚᱱᱟ ᱟᱹᱵᱤᱱ ᱱᱚᱣᱟ ᱡᱮᱢᱚᱱ ᱮ ᱮᱢ ᱠᱮᱜᱼᱟᱭ, ᱱᱚᱣᱟ ᱮᱠᱥᱯᱞᱳᱥᱤᱵᱷ ᱡᱟᱦᱟᱸ ᱜᱮ ᱚᱱᱠᱟᱱᱟᱜ ᱡᱟᱦᱟᱱᱟᱜ ᱥᱟᱢᱟᱱ ᱠᱚ ᱮᱢᱟᱱ ᱠᱚ, ᱚᱱᱟ ᱠᱚᱨᱮᱱᱟᱜ ᱡᱚᱠᱷᱚᱱ ᱟᱹᱵᱤᱱ ᱚᱫᱷᱤᱠᱟᱨᱮ ᱮᱢ ᱟᱠᱟᱣᱟᱫ ᱵᱤᱱᱟᱭ, ᱤᱱᱟᱹᱠᱷᱟᱱ ᱟᱹᱵᱤᱱ ᱥᱤᱫᱷᱟᱹ ᱥᱤᱫᱷᱤ ᱱᱚᱰᱮ ᱟᱹᱵᱤᱱ ᱛᱤᱱᱟᱹᱜ ᱟᱹᱵᱤᱱ ᱵᱤᱱ ᱫᱚᱦᱚᱭᱟ, ᱟᱨᱮ ᱩᱱᱟᱹᱜ ᱢᱟ ᱱᱟᱦᱟᱜ ᱵᱟᱹᱵᱤᱱ ᱫᱚᱦᱚᱭᱮᱫᱟ, ᱯᱮᱲᱟ ᱠᱚ ᱦᱤᱡᱩᱜ ᱠᱟᱱᱟ, ᱟᱵᱚ ᱢᱟ ᱱᱚᱝᱠᱟᱭᱮᱱᱟ ᱛᱚ ᱟᱹᱜᱩ ᱛᱟᱨᱟᱭᱟᱠᱚ᱾ ᱦᱮᱸ ᱪᱮ, ᱟᱹᱜᱩ ᱛᱟᱨᱟᱭᱟᱠᱚ, ᱛᱤᱱᱟᱹᱜ ᱡᱚᱢᱟᱭᱮᱱᱟ, ᱮᱱᱠᱷᱟᱱ ᱚᱱᱟ ᱨᱮᱱᱟᱜ ᱢᱟ ᱟᱹᱵᱤᱱ ᱢᱟ ᱦᱤᱥᱟᱹᱵ ᱢᱟ ᱵᱟᱭ ᱛᱟᱦᱮᱱ ᱫᱚ᱾ ᱟᱨ ᱮᱱᱠᱷᱟᱱ ᱚᱱᱟ ᱨᱮᱱᱟᱜ ᱚᱠᱟ ᱞᱮᱠᱟ ᱯᱟᱨᱢᱤᱥᱚᱱ ᱵᱤᱱ ᱦᱟᱛᱟᱣᱟ? ᱯᱟᱨᱢᱤᱥᱚᱱ ᱵᱤᱱ ᱦᱟᱛᱟᱣ ᱠᱮᱫ ᱠᱷᱟᱱ ᱟᱹᱵᱤᱱᱟᱜ ᱯᱮᱥᱟ ᱠᱟᱹᱱᱩᱱ ᱛᱟᱹᱵᱤᱱ ᱚᱠᱟᱭᱮᱱᱟ? ᱟᱹᱵᱤᱱᱟᱜ ᱯᱮᱥᱟ ᱠᱟᱹᱱᱩᱱ ᱛᱟᱹᱵᱤᱱ ᱤᱱᱟᱹ ᱠᱷᱟᱱ ᱢᱟ ᱚᱱᱮ ᱵᱷᱟᱭᱳᱞᱮᱴ ᱮᱱᱟ ᱚᱱᱟ ᱢᱟ᱾ ᱦᱮᱸ᱾ ᱦᱮᱸ, ᱤᱱᱟᱹ ᱠᱷᱟᱱ ᱟᱹᱵᱤᱱ ᱩᱱᱤ ᱡᱟᱦᱟᱸᱭ ᱡᱮ ᱟᱵᱠᱟᱨᱤ ᱚᱯᱷᱤᱥᱟᱨ ᱢᱮᱱᱟᱭᱟ, ᱭᱟ ᱱᱟᱨᱠᱳᱴᱤᱠᱥ ᱚᱯᱷᱤᱥᱟᱨ ᱢᱮᱱᱟᱭᱟ, ᱡᱟᱦᱟᱸᱭ ᱱᱚᱣᱟ ᱠᱮᱥ ᱮ ᱧᱮᱞᱟᱭ, ᱢᱟᱱᱮ ᱯᱟᱹᱨᱣᱟᱹ ᱠᱚᱨᱮᱱᱟᱜ, ᱮᱢᱟᱱ ᱠᱚᱨᱮᱱᱟᱜ, ᱟᱵᱠᱟᱨᱤ ᱣᱟᱞᱟ ᱠᱚ ᱧᱮᱞᱟ᱾ ᱦᱮᱸ ᱪᱮ? ᱟᱫᱚ ᱤᱱᱟᱹ ᱠᱷᱟᱱ ᱩᱱᱤ ᱡᱩᱫᱤ ᱟᱹᱵᱤᱱᱟᱜ ᱟᱹᱛᱩ ᱨᱮ ᱞᱟᱹᱜᱤᱫ ᱯᱟᱨᱢᱤᱥᱚᱱ ᱮ ᱮᱢᱟ ᱵᱤᱱᱟ, ᱤᱱᱟᱹ ᱠᱷᱟᱱ ᱟᱹᱵᱤᱱᱟᱜ ᱜᱨᱟᱢ ᱥᱚᱵᱷᱟ ᱨᱮᱱᱟᱜ ᱵᱷᱟᱭᱳᱞᱮᱥᱚᱱ ᱦᱩᱭᱱᱟ ᱪᱮ ᱵᱟᱝ? ᱟᱹᱵᱤᱱ ᱜᱨᱟᱢ ᱥᱚᱵᱷᱟ, ᱟᱹᱵᱤᱱ ᱥᱚᱵᱥᱮ ᱩᱸᱪᱟ ᱜᱨᱟᱢ ᱥᱚᱵᱷᱟ ᱠᱚ ᱢᱮᱱᱟ, 2013 ᱨᱮᱱᱟᱜ ᱡᱟᱦᱟᱸ ᱡᱟᱡᱽᱢᱮᱱᱴ ᱢᱮᱱᱟᱜᱼᱟ, ᱵᱮᱫᱟᱱᱛᱟ ᱡᱟᱡᱽᱢᱮᱱᱴ, ᱤᱱᱟᱹ ᱠᱷᱟᱱ ᱚᱱᱟ ᱫᱚ ᱪᱮᱫ ᱞᱟᱹᱜᱤᱫ ᱦᱮᱡ ᱮᱱᱟ? ᱚᱱᱟ ᱨᱮᱱᱟᱜ ᱢᱟᱱᱮ ᱪᱮᱫ ᱦᱩᱭᱮᱱᱟ? ᱵᱮᱠᱟᱨ ᱮᱱᱟ ᱪᱮ? ᱟᱫᱚ ᱟᱹᱵᱤᱱ ᱠᱷᱚᱱ ᱫᱚ ᱵᱟᱠᱚ ᱪᱮᱛᱟᱱᱟ ᱱᱩᱠᱩ ᱫᱚ, ᱟᱹᱵᱤᱱ ᱨᱮᱱ ᱱᱚᱠᱚᱨ ᱠᱟᱱᱟ ᱠᱚ, ᱱᱚᱣᱟ ᱦᱟᱢᱮᱥᱟ ᱵᱩᱡᱷᱟᱹᱣ ᱦᱩᱭᱩᱜ᱾ ᱯᱟᱵᱽᱞᱤᱠ ᱥᱟᱨᱵᱷᱮᱱᱴ ᱠᱟᱱᱟ ᱠᱚ, ᱟᱹᱵᱤᱱ ᱞᱟᱹᱜᱤᱫ ᱠᱚ ᱠᱟᱹᱢᱤ ᱠᱟᱱᱟ, ᱟᱠᱚ ᱞᱟᱹᱜᱤᱫ ᱫᱚ ᱵᱟᱹᱵᱤᱱ ᱠᱟᱹᱢᱤ ᱠᱟᱱᱟ᱾ ᱦᱩᱭᱩᱜ ᱠᱟᱱᱟ ᱟᱵᱚ ᱱᱚᱜᱼᱚ ᱱᱚᱣᱟ ᱡᱤᱱᱤᱥ ᱠᱚ ᱵᱟᱹᱲᱤᱡ ᱡᱟᱦᱟᱸ ᱠᱚ ᱤᱱᱠᱞᱩᱰ ᱟᱠᱟᱫ ᱱᱚᱰᱮ, ᱟᱹᱜᱩᱭᱮᱫᱼᱟ ᱠᱚ ᱟᱭᱤᱱ, ᱱᱚᱣᱟ ᱟᱭᱤᱱ ᱠᱮ ᱥᱩᱫᱷᱟᱹᱨ ᱦᱚᱪᱚ ᱞᱟᱹᱜᱤᱫ ᱥᱮᱠᱨᱮᱴᱟᱨᱤ ᱞᱮᱵᱮᱞ ᱨᱮ ᱫᱩᱲᱩᱵ ᱦᱩᱭᱩᱜ, ᱡᱮ ᱱᱚᱣᱟ ᱠᱚᱫᱚ ᱵᱟᱭ ᱪᱟᱞᱟᱜᱼᱟ, ᱟᱞᱮᱭᱟᱜ ᱱᱚᱣᱟ ᱵᱷᱟᱭᱳᱞᱮᱥᱚᱱ ᱦᱩᱭᱩᱜᱼᱟ᱾ ᱡᱷᱟᱲᱠᱷᱚᱸᱰ ᱨᱮᱱᱟᱜ ᱫᱮᱠᱷᱟᱣ ᱟᱠᱚ ᱢᱟᱠᱚ, ᱡᱷᱟᱲᱠᱷᱚᱸᱰ ᱨᱮᱱᱟᱜ ᱱᱚᱣᱟ ᱨᱩᱞᱥ ᱠᱚ ᱫᱮᱠᱷᱟᱣ ᱟᱠᱚ ᱢᱟ ᱦᱟᱸᱰᱮ, ᱟᱨ ᱚᱱᱠᱟ ᱫᱮᱠᱷᱟᱣ ᱠᱟᱛᱮ ᱱᱚᱰᱮ ᱛᱟᱭᱱᱚᱢ ᱠᱚ ᱯᱷᱮᱨ ᱵᱚᱫᱚᱞ ᱫᱟᱲᱮᱭᱟᱜᱼᱟ, ᱪᱮᱫ ᱦᱚᱸ ᱵᱟᱝ ᱠᱟᱱᱟ, ᱥᱚᱢᱚᱭ ᱢᱮᱱᱟᱜᱼᱟ ᱱᱤᱛᱚᱜ, ᱩᱱᱟᱹᱜ ᱦᱚᱴᱟᱛ ᱫᱚ ᱵᱟᱭ ᱞᱟᱹᱜᱩ᱾ ᱦᱮᱸ, ᱵᱟᱭ ᱞᱟᱹᱜᱩ ᱠᱟᱱᱟ, ᱡᱟᱱᱩᱣᱟᱨᱤ ᱵᱷᱳᱨ ᱱᱟᱜ ᱠᱚ ᱠᱚᱭ ᱟᱠᱟᱫ ᱠᱚᱣᱟ᱾ ᱛᱚᱵᱮ ᱤᱱᱟᱹᱠᱷᱟᱱ ᱥᱚᱢᱚᱭ ᱢᱮᱱᱟᱜᱼᱟ, ᱱᱤᱛᱚᱜ ᱦᱚᱸ ᱵᱷᱩᱵᱽᱱᱮᱥᱚᱨ ᱥᱚᱢᱯᱚᱨᱠ ᱠᱟᱛᱮ ᱚᱱᱟ ᱫᱚ ᱟᱠᱚ ᱠᱚ ᱵᱮᱱᱟᱣ ᱢᱟ᱾ ᱟᱯᱮ ᱴᱷᱮᱱ ᱚᱱᱟ ᱢᱮᱱᱟᱜᱼᱟ, ᱥᱚᱢᱚᱭ ᱢᱮᱱᱟᱜᱼᱟ? ᱟᱞᱟᱜᱽ ᱟᱞᱟᱜᱽ ᱥᱚᱝᱜᱚᱴᱷᱚᱱ ᱨᱮᱱ ᱦᱚᱲ ᱠᱚ ᱦᱚᱦᱚᱣᱟᱫ ᱠᱚ ᱛᱟᱦᱮᱸᱫ, ᱚᱱᱟ ᱱᱟᱦᱟᱜ ᱵᱟᱭ ᱵᱟᱲᱟᱭ ᱠᱟᱱᱟ ᱪᱮᱫ ᱠᱚᱠᱚ ᱤᱱᱠᱞᱩᱰ ᱮᱜᱼᱟ ᱪᱮ ᱪᱮᱫ ᱠᱚᱠᱚ ᱵᱚᱫᱚᱞᱮᱜᱼᱟ, ᱚᱱᱟ ᱦᱚᱸ ᱵᱟᱭ ᱵᱟᱲᱟᱭ ᱠᱟᱱᱟ᱾ ᱟᱪᱪᱷᱟ, ᱢᱮᱱᱠᱷᱟᱱ ᱱᱚᱰᱮ ᱡᱟᱦᱟᱸ ᱞᱮᱠᱟ ᱜᱨᱟᱢ ᱥᱚᱵᱷᱟ ᱢᱤᱫᱴᱟᱝ ᱫᱟᱲᱮ ᱮᱢᱟᱭ ᱠᱟᱱᱟᱭ ᱫᱚ, ᱢᱟᱱᱮ ᱟᱹᱛᱩ ᱨᱮᱱᱟᱝ ᱰᱮᱵᱷᱞᱚᱯ ᱠᱟᱹᱢᱤ ᱧᱮᱞ ᱫᱟᱲᱮᱭᱟᱜᱼᱟᱭ, ᱟᱹᱛᱩ ᱨᱮᱱᱟᱝ ᱡᱟᱦᱟᱸ ᱜᱮ ᱢᱟᱱᱮ ᱢᱤᱫᱴᱟᱝ ᱢᱟᱨᱟᱝ ᱢᱟᱨᱟᱝ, ᱢᱟᱱᱮ ᱱᱚᱣᱟ ᱡᱮ ᱦᱩᱰᱤᱧ ᱦᱩᱰᱤᱧ ᱱᱟᱜ ᱢᱟᱨᱟᱝ ᱢᱟᱨᱟᱝ ᱠᱷᱟᱫᱟᱱ ᱠᱚᱫᱚ ᱵᱟᱭ ᱫᱟᱲᱮᱭᱟᱜᱼᱟ, ᱛᱤ ᱨᱮᱫᱚ ᱵᱟᱭ ᱛᱟᱦᱮᱱᱟ᱾ ᱡᱟᱦᱟᱸ ᱞᱮᱠᱟ ᱟᱭᱨᱚᱱ ᱢᱟᱝᱜᱟᱱᱤᱡᱽ ᱠᱷᱟᱫᱟᱱ ᱠᱚ, ᱠᱨᱳᱢᱟᱭᱤᱴ ᱠᱷᱟᱫᱟᱱ ᱠᱚ, ᱚᱱᱟ ᱠᱚᱫᱚ ᱟᱡᱟᱜ ᱛᱤ ᱨᱮᱫᱚ ᱵᱟᱭ ᱛᱟᱦᱮᱱᱟ᱾ ᱠᱷᱟᱹᱞᱤ ᱱᱚᱜᱼᱚᱭ ᱱᱟ ᱫᱷᱤᱨᱤ ᱠᱷᱟᱫᱟᱱ, ᱢᱩᱨᱩᱢ ᱠᱷᱟᱫᱟᱱ, ᱚᱠᱟᱨᱮ ᱦᱟᱥᱟ ᱵᱟᱹᱞᱤ, ᱱᱚᱜᱼᱚᱭ ᱱᱟ ᱠᱚ ᱟᱡᱟᱜ ᱠᱚᱱᱴᱨᱳᱞ ᱨᱮ ᱛᱟᱦᱮᱱᱟ, ᱪᱮ ᱱᱚᱣᱟ ᱨᱚᱭᱟᱞᱴᱤ ᱤᱫᱤ ᱫᱟᱲᱮᱭᱟᱜᱼᱟᱭ ᱢᱮᱱᱛᱮ ᱞᱟᱹᱭᱮᱫᱼᱟᱭ᱾ ᱢᱮᱱᱠᱷᱟᱱ ᱟᱯᱮ ᱚᱸᱰᱮ ᱪᱮᱫ ᱞᱮᱠᱟᱭ ᱞᱟᱹᱭ ᱟᱠᱟᱫᱼᱟ? ᱟᱫᱚ ᱴᱷᱤᱠ ᱜᱮᱭᱟ, ᱱᱚᱣᱟ ᱢᱟ ᱱᱟᱦᱟᱜ ᱤᱱᱟᱹᱜ ᱫᱷᱟᱨᱟ ᱜᱮ ᱱᱟᱦᱟᱜ ᱮᱢᱟ ᱵᱤᱱᱟᱭ, ᱪᱮᱫᱟᱜ ᱥᱮ ᱚᱱᱟ ᱢᱟ ᱱᱟᱦᱟᱜ 10,000 ᱠᱟᱨᱳᱲ ᱟᱨ 20,000 ᱠᱟᱨᱳᱲ ᱪᱟᱞᱟᱜ ᱛᱟᱵᱤᱱᱟ ᱚᱠᱥᱟᱱ᱾ ᱡᱮᱢᱚᱱ ᱟᱭᱨᱚᱱ ᱳᱨ ᱨᱮᱱᱟᱜ ᱢᱟᱭᱤᱱᱥ ᱫᱚ ᱫᱟᱢ ᱧᱚᱜᱼᱟ ᱛᱚ᱾ ᱤᱱᱟᱹ ᱠᱷᱟᱱ ᱟᱵᱚ ᱡᱩᱫᱤ ᱟᱵᱚ 5 ᱥᱮᱨᱢᱟ ᱜᱟᱱ ᱛᱮ 20-25 ᱦᱟᱡᱟᱨ, 50 ᱦᱟᱡᱟᱨ ᱠᱟᱨᱳᱲ ᱴᱟᱠᱟ ᱵᱚᱱ ᱜᱨᱟᱢ ᱥᱚᱵᱷᱟ ᱨᱮᱵᱚᱱ ᱡᱟᱨᱣᱟᱭᱟ, ᱮᱱᱠᱷᱟᱱ ᱟᱵᱚᱣᱟᱜ ᱚᱱᱟ ᱦᱤᱡᱩᱜ ᱠᱟᱱ ᱫᱤᱱ 5 ᱥᱮᱨᱢᱟ ᱯᱚᱨᱮ ᱢᱟᱭᱤᱱᱥ ᱵᱚᱱ ᱦᱟᱛᱟᱣ ᱫᱟᱲᱮᱭᱟᱜᱼᱟ ᱪᱮ ᱵᱟᱝ? ᱦᱮᱸ᱾ ᱟᱫᱚ ᱢᱤᱫ ᱫᱷᱟᱣ ᱨᱮ ᱩᱱᱟᱹᱜ ᱢᱟᱨᱟᱝ ᱟᱜ ᱢᱤᱫ ᱫᱷᱟᱣ ᱜᱚᱜ ᱮᱢ ᱢᱮᱱᱟ, ᱟᱫᱚ ᱵᱟᱠᱚ ᱜᱚᱜ ᱦᱚᱪᱚ ᱟᱵᱚᱱ ᱠᱟᱱᱟ᱾ ᱜᱚᱜ ᱫᱟᱲᱮᱭᱟᱜ ᱟᱢ ᱪᱮ ᱵᱟᱝᱟ, ᱢᱟᱲᱟᱝ ᱚᱱᱟ ᱧᱮᱞ ᱢᱟ ᱛᱚ᱾ ᱢᱟᱲᱟᱝ ᱵᱟᱹᱞᱤ ᱟᱹᱠᱷᱨᱤᱧ ᱟᱹᱣᱨᱤ ᱵᱚᱱ ᱪᱮᱫᱟ᱾ ᱦᱮᱸ᱾ ᱵᱟᱹᱞᱤ ᱱᱤᱛᱚᱜ ᱱᱟᱦᱟᱜ ᱠᱚ ᱮᱢᱟ ᱵᱚᱱ ᱠᱟᱱᱟ, ᱦᱩᱰᱤᱧ ᱦᱩᱰᱤᱧ ᱱᱚᱣᱟ ᱟᱵᱚ ᱦᱩᱰᱤᱧ ᱦᱩᱰᱤᱧᱟᱜ ᱞᱤᱡ 2.5 ᱮᱠᱚᱲ ᱦᱟᱹᱨᱤᱡᱟᱜ, ᱡᱟᱦᱟᱸ ᱡᱮ ᱠᱨᱮᱥ ᱱᱚᱣᱟ ᱢᱟᱭᱤᱱᱥ ᱱᱚᱣᱟ ᱜᱤᱴᱤ ᱞᱟᱹᱜᱤᱫ, ᱚᱱᱟ ᱢᱟᱭᱤᱱᱥ ᱠᱚ ᱡᱟᱦᱟᱸ ᱟᱵᱚ ᱱᱤᱛᱚᱜ ᱵᱟᱵᱚᱱ ᱪᱟᱞᱟᱣ ᱫᱟᱲᱮᱭᱟᱜᱼᱟ, ᱛᱤᱱᱟᱹᱜ ᱢᱮᱱᱟᱜᱼᱟ? ᱩᱲᱤᱥᱥᱟ ᱦᱚᱲᱟᱜ ᱛᱤᱱᱟᱹᱜ ᱢᱮᱱᱟᱜᱼᱟ ᱪᱮ ᱡᱷᱟᱲᱠᱷᱚᱸᱰ ᱨᱮᱱ ᱦᱚᱲᱟᱜ ᱛᱤᱱᱟᱹᱜ ᱢᱮᱱᱟᱜᱼᱟ? ᱢᱟᱲᱟᱝ ᱱᱚᱣᱟ ᱦᱩᱰᱤᱧᱟᱜ ᱵᱚᱱ ᱪᱟᱞᱟᱣ ᱞᱮᱜᱮ, ᱱᱚᱣᱟ ᱛᱮᱵᱚᱱ ᱠᱤᱥᱟᱹᱬ ᱞᱮᱱᱠᱷᱟᱱ ᱥᱟᱱᱟᱢ ᱨᱚᱭᱟᱞᱴᱤ ᱡᱚᱠᱷᱚᱱ ᱟᱹᱛᱩ ᱨᱮ ᱦᱤᱡᱩᱜᱼᱟ, ᱢᱟᱛᱠᱚᱢ ᱨᱮᱱᱟᱜ, ᱛᱤᱨᱤᱞ ᱨᱮᱱᱟᱜ, ᱡᱚᱡᱚ ᱨᱮᱱᱟᱜ, ᱦᱩᱲᱩ ᱨᱮᱱᱟᱜ, ᱪᱟᱣᱞᱮ ᱨᱮᱱᱟᱜ, ᱥᱟᱱᱟᱢ ᱞᱮᱠᱟᱱᱟᱜ ᱡᱚᱠᱷᱚᱱ ᱨᱚᱭᱟᱞᱴᱤ ᱡᱩᱫᱤ ᱟᱹᱛᱩ ᱨᱮ ᱦᱮᱡ ᱡᱟᱨᱣᱟᱜ, ᱤᱱᱟᱹᱠᱷᱟᱱ ᱦᱤᱡᱩᱜ ᱠᱟᱱ ᱫᱤᱱ 2 ᱥᱟᱞ 3 ᱥᱟᱞ ᱛᱮ ᱟᱵᱚ ᱚᱱᱟ ᱢᱟᱭᱤᱱᱥ ᱪᱤᱠᱟ ᱵᱟᱵᱚᱱ ᱦᱟᱛᱟᱣ ᱫᱟᱲᱮᱭᱟᱜᱼᱟ? ᱢᱟᱱᱟ ᱵᱮᱱᱟᱭ, ᱚᱠᱚᱭ ᱢᱟᱱᱟ ᱵᱮᱱᱟᱭ? ᱱᱚᱰᱮ ᱢᱟ ᱜᱨᱟᱢ ᱥᱚᱵᱷᱟ ᱜᱮ ᱡᱮᱛᱮᱭᱟᱜ ᱠᱟᱱᱟ, ᱜᱨᱟᱢ ᱥᱚᱵᱷᱟ ᱚᱱᱩᱢᱚᱛᱤ ᱵᱟᱝᱠᱷᱟᱱ ᱵᱟᱭ ᱧᱟᱢᱟᱭ᱾ ᱚᱱᱟ ᱵᱟᱝᱠᱷᱟᱱ ᱵᱟᱭ ᱧᱟᱢᱟᱭ ᱛᱚ᱾ ᱤᱱᱟᱹ ᱠᱷᱟᱱ ᱩᱱ ᱡᱚᱠᱷᱚᱱ ᱵᱤᱱ ᱯᱷᱟᱸᱥᱟᱣᱮᱭᱟ ᱪᱮ ᱵᱟᱝ? ᱩᱱ ᱡᱚᱠᱷᱚᱱ ᱵᱤᱱ ᱯᱷᱟᱸᱥᱟᱣᱮᱭᱟ ᱪᱮ ᱵᱟᱝ? ᱢᱟᱥᱮ ᱱᱟᱦᱟᱜ᱾ ᱤᱱᱟᱹ ᱠᱷᱟᱱ ᱩᱱᱤ ᱡᱟᱦᱟᱸᱭ ᱨᱩᱝᱴᱟ ᱞᱮᱠᱟᱱ ᱠᱳᱢᱯᱟᱱᱤ ᱦᱩᱭᱮᱱ, ᱡᱟᱦᱟᱸᱭ ᱜᱮ, ᱡᱟᱦᱟᱸᱭ ᱠᱳᱢᱯᱟᱱᱤ ᱜᱮ ᱦᱩᱭᱮᱱ, ᱴᱟᱴᱟ ᱞᱮᱠᱟᱱ ᱠᱳᱢᱯᱟᱱᱤ, ᱡᱮᱛᱮ ᱵᱤᱱ ᱴᱷᱟᱱᱰᱟ ᱠᱚᱣᱟ᱾ ᱟᱫᱚ ᱱᱚᱣᱟ ᱨᱩᱞᱥ ᱚᱱᱟ ᱞᱟᱹᱜᱤᱫ ᱛᱮ ᱱᱚᱰᱮ ᱵᱟᱝ ᱠᱚ ᱞᱟᱹᱜᱩ ᱦᱚᱪᱚᱣᱟᱜ ᱠᱟᱱᱟ ᱩᱱᱟᱹᱜ ᱫᱤᱱ ᱠᱷᱚᱱ᱾ ᱠᱚᱨᱯᱳᱨᱮᱴ ᱠᱚ ᱵᱟᱲᱟᱭᱟ ᱛᱚ, ᱱᱚᱣᱟ ᱠᱚ ᱧᱟᱢ ᱟᱠᱟᱫ ᱠᱷᱟᱱ ᱟᱹᱫᱤᱵᱟᱹᱥᱤ ᱠᱚ ᱠᱤᱥᱟᱹᱬ ᱩᱛᱟᱹᱨᱚᱜᱼᱟ᱾ ᱯᱮᱥᱟ ᱨᱮᱱᱟᱜ ᱨᱩᱞᱥ ᱵᱮᱱᱟᱣ ᱞᱮᱱᱠᱷᱟᱱ᱾ ᱟᱫᱚ ᱱᱚᱣᱟ ᱨᱩᱞᱥ ᱨᱮᱱᱟᱜ ᱩᱱᱫᱤᱱ ᱠᱟᱛᱷᱟ ᱵᱟᱭ ᱠᱟᱛᱷᱟᱜ ᱠᱟᱱ ᱛᱟᱦᱮᱸᱫ, ᱚᱱᱟᱛᱮ ᱟᱹᱞᱤᱧ ᱫᱚᱞᱤᱧ ᱵᱤᱨᱳᱫᱷ ᱞᱮᱫᱼᱟ᱾ ᱢᱮᱱᱮᱫ ᱞᱤᱧ, ᱚᱱᱟ ᱠᱚ ᱢᱟᱱᱮ ᱟᱵᱷᱚᱭᱮᱰ ᱠᱟᱛᱮᱫ ᱜᱮ ᱱᱚᱰᱮ ᱠᱚ ᱱᱚᱝᱠᱟᱱ ᱰᱨᱟᱯᱷᱴ ᱠᱚ ᱥᱚᱫᱚᱨ ᱟᱠᱟᱫ ᱫᱚ ᱚᱱᱠᱟᱱ ᱯᱷᱟᱭᱫᱟ ᱵᱟᱝ ᱠᱚ ᱧᱟᱢ ᱫᱟᱲᱮᱭᱟᱜᱼᱟ᱾ ᱟᱪᱪᱷᱟ, ᱱᱚᱰᱮ ᱟᱨ ᱢᱤᱫᱴᱟᱝ ᱵᱟᱲᱟᱭ ᱥᱟᱱᱟ ᱞᱤᱧ᱾ ᱟᱫᱚ ᱱᱚᱰᱮ ᱡᱟᱦᱟᱸ ᱳᱰᱤᱥᱟ ᱨᱮ ᱡᱟᱦᱟᱸᱭ ᱟᱹᱜᱩ ᱠᱮᱜᱼᱟ, ᱢᱟᱱᱮ ᱱᱚᱰᱮ ᱡᱟᱦᱟᱸ ᱞᱮᱠᱟ ᱢᱤᱫᱴᱟᱝ ᱯᱚᱧᱪᱟᱭᱮᱛ ᱤᱞᱮᱠᱥᱚᱱ ᱦᱩᱭᱩᱜᱼᱟ, ᱩᱱᱠᱩ ᱥᱚᱨᱯᱚᱧᱪ ᱮ ᱪᱩᱱᱟᱣᱟ, ᱥᱚᱢᱤᱛ ᱥᱚᱵᱷᱭᱚᱭ ᱫᱟᱲᱮ ᱦᱤᱡᱩᱜᱼᱟ, ᱟᱨ ᱡᱤᱞᱟ ᱯᱚᱨᱤᱥᱚᱫ ᱠᱚ ᱛᱟᱦᱮᱱᱟ, ᱱᱚᱝᱠᱟ ᱢᱤᱫᱴᱟᱝ ᱱᱚᱰᱮ ᱪᱟᱹᱞᱩᱜ ᱜᱮᱭᱟ, ᱡᱟᱦᱟᱸ ᱯᱚᱧᱪᱟᱭᱮᱛ ᱟᱠᱴ ᱡᱟᱦᱟᱸ ᱵᱚ ᱢᱮᱱᱮᱜᱼᱟ, ᱚᱱᱟ ᱪᱟᱹᱞᱩᱜ ᱜᱮᱭᱟ᱾ ᱟᱪᱪᱷᱟ, ᱚᱸᱰᱮ ᱫᱚ ᱪᱮᱫ ᱞᱮᱠᱟ ᱚᱱᱟ ᱫᱚ? ᱴᱷᱤᱠ ᱜᱮᱭᱟ, ᱚᱱᱟ ᱤᱞᱮᱠᱥᱚᱱ ᱫᱚ ᱦᱩᱭᱩᱜ ᱜᱮᱭᱟ, ᱤᱠᱷᱟᱹᱱ ᱩᱱᱤᱭᱟᱜ ᱯᱟᱣᱟᱨ ᱫᱚ ᱛᱟᱭ ᱞᱤᱢᱤᱴᱮᱥᱚᱱ ᱛᱟᱦᱮᱱᱟ᱾ ᱩᱱᱤ ᱫᱚ ᱵᱟᱭ ᱰᱤᱥᱟᱭᱤᱰ ᱫᱟᱲᱮᱭᱟᱜᱼᱟ᱾ ᱱᱚᱰᱮ ᱫᱚ ᱜᱨᱟᱢ ᱥᱚᱵᱷᱟ ᱜᱮ ᱡᱮᱛᱮᱭᱟᱜ ᱮ ᱪᱤᱠᱟᱭᱟ᱾ ᱜᱨᱟᱢ ᱥᱚᱵᱷᱟ ᱜᱮ ᱭᱳᱡᱽᱱᱟᱭ ᱵᱮᱱᱟᱣᱟᱭ᱾ ᱴᱷᱤᱠᱟᱹᱫᱟᱨᱤ ᱨᱮᱱᱟᱜ ᱥᱤᱞᱮᱠᱥᱚᱱ ᱦᱚᱸ ᱜᱨᱟᱢ ᱥᱚᱵᱷᱟᱭ ᱥᱤᱞᱮᱠᱥᱚᱱ ᱠᱚᱣᱟᱭ, ᱚᱠᱚᱭ ᱱᱚᱰᱮᱭ ᱠᱟᱹᱢᱤᱭᱟ᱾ ᱦᱮᱸ ᱪᱮ? ᱟᱫᱚ ᱱᱩᱠᱩ ᱡᱟᱦᱟᱸᱭ ᱠᱚ ᱤᱞᱮᱠᱥᱚᱱ ᱛᱮᱠᱚ ᱫᱟᱲᱮ ᱠᱚᱜᱼᱟ, ᱢᱩᱠᱷᱤᱭᱟᱹ ᱟᱨ ᱥᱚᱨᱯᱚᱧᱪ ᱠᱚ, ᱢᱟᱱᱮ ᱢᱩᱠᱷᱤᱭᱟᱹ ᱟᱨ PS member ᱦᱩᱭᱮᱱ, ᱣᱟᱨᱰ ᱢᱮᱢᱵᱟᱨ ᱦᱩᱭᱮᱱ, ᱱᱩᱠᱩ ᱫᱚ ᱮᱡᱮᱱᱴ ᱠᱚ ᱛᱟᱦᱮᱱᱟ᱾ ᱮᱡᱮᱱᱴ, ᱡᱟᱥᱴ ᱠᱚ ᱮᱡᱮᱱᱴᱚᱜᱼᱟ᱾ ᱤᱱᱟᱹᱠᱷᱟᱱ ᱟᱹᱵᱤᱱᱟᱜ ᱰᱟᱭᱨᱮᱠᱴ ᱯᱷᱟᱱᱰ ᱛᱟᱵᱤᱱ ᱦᱤᱡᱩᱜᱼᱟ ᱟᱹᱵᱤᱱᱟᱜ ᱜᱨᱟᱢ ᱥᱚᱵᱷᱟ ᱨᱮ᱾ ᱡᱟᱦᱟᱸ ᱡᱮ ᱛᱮᱦᱮᱧ ᱡᱟᱦᱟᱸ ᱱᱩᱠᱩ ᱢᱩᱠᱷᱤᱭᱟᱹ ᱴᱷᱮᱱ ᱦᱤᱡᱩᱜ ᱠᱟᱱᱟ, ᱢᱩᱠᱷᱤᱭᱟᱹ ᱦᱚᱸ ᱵᱟᱝᱟ, ᱵᱞᱚᱠ ᱨᱮ ᱦᱤᱡᱩᱜ ᱠᱟᱱᱟ ᱟᱨ ᱚᱸᱰᱮ ᱥᱮᱠᱨᱮᱴᱟᱨᱤ ᱱᱟᱦᱟᱜ ᱡᱟᱦᱟᱸᱭ ᱜᱮ ᱵᱞᱚᱠ ᱨᱤᱱᱤᱡ ᱢᱤᱫᱴᱤᱡ ᱥᱚᱨᱠᱟᱨᱤ ᱚᱯᱷᱤᱥᱟᱨ ᱠᱚ ᱵᱮᱱᱟᱣ ᱠᱟᱭᱟ᱾ ᱚᱱᱠᱟ ᱜᱮ MP ᱟᱜ MLA ᱟᱜ ᱯᱷᱟᱱᱰ ᱦᱚᱸ ᱰᱟᱭᱨᱮᱠᱴ ᱱᱤᱛᱚᱜ ᱫᱚ ᱰᱤᱥᱴᱨᱤᱠᱴ ᱨᱮ ᱦᱤᱡᱩᱜ ᱠᱟᱱᱟ᱾ ᱛᱚ ᱩᱱ ᱡᱚᱠᱷᱚᱱ ᱫᱚ ᱛᱟᱭᱱᱚᱢ ᱫᱚ ᱯᱮᱥᱟ ᱨᱩᱞᱥ ᱵᱮᱱᱟᱣ ᱟᱠᱟᱱ ᱠᱷᱟᱱ ᱛᱟᱭᱱᱚᱢ ᱟᱹᱵᱤᱱᱟᱜ ᱜᱨᱟᱢ ᱥᱚᱵᱷᱟ ᱨᱮ ᱰᱟᱭᱨᱮᱠᱴ ᱡᱟᱦᱟᱸ ᱡᱮ ᱥᱚᱧᱪᱤᱛ ᱱᱤᱫᱷᱤ ᱠᱚᱨᱮᱱᱟᱜ ᱯᱩᱭᱥᱟᱹ ᱟᱹᱵᱤᱱ ᱴᱷᱮᱱ ᱦᱤᱡᱩᱜᱼᱟ᱾ ᱟᱹᱵᱤᱱ ᱛᱤᱱᱟᱹᱜ ᱵᱤᱱ ᱠᱟᱹᱢᱤ ᱦᱚᱪᱚ ᱫᱟᱲᱮᱭᱟᱜᱼᱟ ᱚᱱᱟ ᱦᱤᱥᱟᱹᱵᱮ ᱰᱤᱯᱮᱱᱰ ᱮᱜᱼᱟ᱾ ᱟᱫᱚ ᱱᱚᱣᱟ ᱨᱮ ᱟᱹᱰᱤ ᱜᱟᱱ ᱢᱮᱱᱟᱜᱼᱟ ᱦᱚᱨ ᱫᱚ, ᱞᱮᱠᱤᱱ ᱱᱤᱛᱚᱜ ᱦᱟᱹᱨᱤᱡ ᱢᱟ ᱱᱟᱦᱟᱜ ᱟᱵᱚ ᱢᱟ ᱟᱹᱣᱨᱤ ᱵᱚᱱ ᱵᱚᱞᱚᱱᱟ ᱛᱚ, ᱟᱵᱚᱨᱮᱱ ᱦᱚᱲ ᱱᱟᱦᱟᱜ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱩᱱᱟᱹᱜ ᱠᱳᱴᱤ ᱠᱳᱴᱤ ᱴᱟᱠᱟ, 30,000 ᱠᱟᱨᱳᱲ ᱴᱟᱠᱟ ᱡᱟᱦᱟᱸ ᱡᱮ, ᱡᱟᱦᱟᱸ ᱦᱟᱨ ᱥᱟᱞ ᱟᱹᱫᱤᱵᱟᱹᱥᱤ ᱞᱟᱦᱟᱜ ᱞᱟᱹᱜᱤᱫ ᱛᱮ ᱚᱰᱚᱠᱚᱜ ᱠᱟᱱᱟ, ᱚᱱᱟ ᱯᱩᱭᱥᱟᱹ ᱚᱠᱟᱨᱮ ᱪᱟᱞᱟᱜ ᱠᱟᱱᱟ? ᱢᱟᱱᱮ ᱵᱷᱟᱨᱚᱛ ᱨᱮᱢᱟ ᱢᱟᱱᱮ ᱢᱟᱛᱨᱚ 15 ᱠᱟᱨᱳᱲ ᱢᱮᱱᱟᱜ ᱵᱚᱱᱟ, 30,000 ᱠᱟᱨᱳᱲ, 30,000 ᱠᱟᱨᱳᱲ, ᱥᱩᱨᱩ ᱢᱟ 30 ᱠᱟᱨᱳᱲ ᱦᱚᱸ ᱵᱟᱝ, 30,000 ᱠᱟᱨᱳᱲ᱾ 1-1 ᱠᱟᱨᱳᱲ ᱦᱚᱸᱠᱚ ᱮᱢᱟ ᱵᱚᱱ ᱨᱮᱦᱚᱸ ᱜᱟᱱᱚᱜ ᱜᱮᱭᱟ᱾ ᱟᱫᱚ ᱱᱚᱝᱠᱟᱱᱟᱜ ᱡᱤᱱᱤᱥ ᱱᱟᱜ ᱦᱤᱡᱩᱜ ᱠᱟᱱᱟ ᱜᱨᱟᱢ ᱥᱚᱵᱷᱟ ᱨᱮ, ᱡᱟᱦᱟᱸ ᱡᱮ ᱜᱨᱟᱢ ᱥᱚᱵᱷᱟ ᱨᱮ ᱚᱞ ᱯᱟᱲᱦᱟᱣ ᱠᱚᱲᱟ ᱠᱚ ᱞᱟᱹᱠᱛᱤᱜ ᱟᱠᱚ᱾ ᱪᱮᱫᱟᱜ ᱥᱮ ᱤᱱᱠᱟᱹ ᱛᱮ ᱱᱟᱦᱟᱜ ᱢᱟᱹᱡᱷᱤ ᱠᱚᱫᱚ ᱵᱟᱠᱚ ᱪᱟᱞᱟᱣ ᱫᱟᱲᱮᱭᱟᱜᱼᱟ᱾ ᱱᱚᱣᱟ ᱜᱨᱟᱢ ᱥᱚᱵᱷᱟ ᱨᱮᱱᱟᱜ ᱨᱩᱞᱥ, ᱱᱚᱣᱟ ᱡᱟᱦᱟᱸ ᱡᱮ ᱯᱮᱥᱟ ᱨᱮᱱᱟᱜ ᱨᱩᱞᱥ ᱦᱤᱡᱩᱜ ᱠᱟᱱᱟ, ᱚᱞ ᱯᱟᱲᱦᱟᱣ ᱦᱚᱲᱟᱜ ᱞᱟᱹᱠᱛᱤᱜᱼᱟ ᱱᱟᱦᱟᱜ, ᱚᱰᱤᱴ ᱞᱟᱜᱟᱜᱼᱟ, ᱯᱞᱟᱱᱤᱝ ᱞᱟᱜᱟᱜᱼᱟ, ᱠᱨᱤᱥᱤ ᱥᱚᱢᱤᱛᱤ ᱵᱮᱱᱟᱜᱼᱟ, ᱱᱤᱜᱽᱨᱟᱱᱤ ᱥᱚᱢᱤᱛᱤ ᱵᱮᱱᱟᱜᱼᱟ, ᱥᱩᱨᱚᱠᱪᱷᱟ ᱥᱚᱢᱤᱛᱤ ᱵᱮᱱᱟᱜᱼᱟ, ᱵᱤᱠᱟᱥ ᱥᱚᱢᱤᱛᱤ ᱵᱮᱱᱟᱜᱼᱟ, 10 ᱨᱚᱠᱚᱢᱟᱜ ᱥᱚᱢᱤᱛᱤ ᱱᱚᱰᱮ ᱵᱮᱱᱟᱜᱼᱟ, ᱛᱚᱵᱮ ᱮᱱᱟᱝ ᱱᱚᱣᱟ ᱟᱹᱵᱤᱱᱟᱜ ᱯᱮᱥᱟ ᱨᱩᱞᱥ ᱟᱹᱵᱤᱱ ᱵᱤᱱ ᱮᱠᱴᱤᱵᱷ ᱤᱭᱟᱹ ᱫᱟᱲᱮᱭᱟᱜᱼᱟ᱾ ᱵᱮᱥ ᱞᱮᱠᱟ ᱵᱤᱱ ᱪᱟᱹᱞᱩ ᱫᱟᱲᱮᱭᱟᱜᱼᱟ᱾ ᱦᱳᱭ᱾ ᱟᱪᱪᱷᱟ, ᱢᱮᱱᱠᱷᱟᱱ ᱢᱩᱪᱟᱹᱫ ᱨᱮ ᱱᱤᱱᱟᱹᱝ ᱵᱟᱲᱟᱭ ᱥᱟᱱᱟ ᱞᱤᱧᱟ, ᱢᱟᱱᱮ ᱡᱟᱦᱟᱸ ᱞᱮᱠᱟ ᱢᱤᱫᱴᱮᱱ ᱱᱚᱝᱠᱟ ᱪᱟᱨᱪᱟ ᱦᱤᱡᱩᱜ ᱠᱟᱱᱟ, ᱥᱚᱵ ᱵᱟᱨᱚᱢᱵᱟᱨ ᱞᱤᱧ ᱧᱮᱞᱮᱜᱼᱟ, ᱢᱟᱱᱮ ᱱᱚᱝᱠᱟ ᱪᱟᱨᱪᱟ ᱟᱸᱡᱚᱢᱚᱜ ᱠᱟᱱᱟ, ᱧᱮᱞᱚᱜᱚᱜ ᱠᱟᱱᱟ, ᱫᱚ ᱯᱮᱥᱟ ᱟᱠᱴ 244 ᱵᱨᱟᱠᱮᱴ ᱨᱮ 1, ᱪᱮ ᱯᱮᱥᱟ ᱟᱠᱴ 1996? ᱯᱮᱥᱟ ᱮᱠᱴ 1996 ᱦᱩᱭᱩᱜᱼᱟ᱾ ᱯᱮᱥᱟ ᱮᱠᱴ 1996 ᱦᱩᱭᱩᱜᱼᱟ᱾ ᱟᱨ 244 ᱫᱚ ᱚᱱᱟ ᱫᱚ ᱠᱚᱱᱥᱴᱤᱴᱤᱭᱩᱥᱚᱱ ᱨᱮᱱᱟᱜ, ᱚᱱᱟ ᱫᱚ ᱤᱭᱟᱹ ᱠᱟᱱᱟ, ᱵᱷᱟᱜᱽ ᱠᱟᱱᱟ᱾ ᱦᱳᱭ, ᱠᱚᱱᱥᱴᱤᱴᱤᱭᱩᱥᱚᱱ ᱨᱮᱱᱟᱜ ᱯᱟᱨᱴ ᱛᱮᱫ ᱠᱟᱱᱟ ᱚᱱᱟ ᱫᱚ᱾ ᱟᱪᱪᱷᱟ᱾ ᱦᱳᱭ᱾ ᱟᱨ ᱱᱚᱣᱟ ᱫᱚ ᱡᱟᱦᱟᱸ ᱡᱮ ᱚᱱᱩᱪᱷᱮᱫ ᱠᱚ ᱢᱮᱱᱮᱜᱼᱟ, ᱚᱱᱟ ᱵᱷᱟᱜᱽ, ᱚᱱᱟ ᱨᱮᱱᱟᱜ ᱠᱟᱱᱟ᱾ ᱱᱚᱣᱟ ᱫᱚ ᱚᱱᱟ ᱥᱤᱰᱩᱞ ᱮᱨᱤᱭᱟ ᱨᱮᱱᱟᱜ ᱚᱱᱟ ᱫᱚ ᱯᱟᱨᱴ ᱛᱮᱫ ᱠᱟᱱᱟ᱾ ᱛᱚ 244 ᱫᱚ᱾ ᱦᱳᱭ᱾ ᱟᱨ 1996 ᱨᱮ ᱱᱚᱣᱟ ᱫᱚ ᱮᱠᱴ ᱵᱮᱱᱟᱣ ᱞᱮᱱ ᱛᱟᱦᱮᱸᱫ 24 ᱰᱤᱥᱮᱢᱵᱚᱨ ᱨᱮ᱾ 24 ᱰᱤᱥᱮᱢᱵᱚᱨ ᱨᱮ ᱱᱚᱣᱟ ᱮᱠᱴ ᱫᱚ ᱯᱟᱥ ᱞᱮᱱ ᱛᱟᱦᱮᱸᱫ᱾ ᱚᱱᱠᱟᱱᱟᱜ ᱠᱟᱱᱟ᱾ ᱟᱪᱪᱷᱟ, ᱱᱤᱛᱚᱝ ᱟᱨ ᱢᱤᱫᱴᱟᱝ ᱱᱚᱝᱠᱟ ᱦᱚᱸ ᱱᱚᱣᱟ ᱡᱚ ᱰᱨᱟᱯᱷᱴ ᱥᱚᱫᱚᱨᱮᱱ ᱠᱷᱟᱱ, ᱢᱟᱱᱮ ᱠᱟᱛᱷᱟ ᱵᱟᱲᱟᱭᱚᱜ ᱠᱟᱱᱟ, ᱫᱚ ᱢᱤᱫᱴᱟᱝ ᱚᱨᱤᱡᱤᱱᱟᱞ ᱯᱮᱥᱟ ᱟᱨ ᱢᱤᱫᱴᱟᱝ ᱰᱩᱯᱞᱤᱠᱮᱴ ᱯᱮᱥᱟ ᱠᱟᱛᱷᱟ ᱦᱤᱡᱩᱜ ᱠᱟᱱᱟ᱾ ᱟᱪᱪᱷᱟ, ᱚᱱᱠᱟ ᱪᱮᱫ ᱢᱮᱱᱟᱜᱼᱟ? ᱦᱳᱭ, ᱚᱨᱤᱡᱤᱱᱟᱞ ᱯᱮᱥᱟ ᱨᱮᱫᱚ ᱱᱟᱦᱟᱜ ᱟᱹᱫᱤᱵᱟᱹᱥᱤᱭᱟᱜ ᱟᱹᱰᱤᱜᱟᱱ ᱚᱫᱷᱤᱠᱟᱨ ᱚᱞ ᱟᱠᱟᱱᱟ᱾ ᱦᱮᱸ ᱪᱮ, ᱚᱫᱷᱤᱠᱟᱨ ᱟᱹᱰᱤᱜᱟᱱ ᱚᱞ ᱟᱠᱟᱱᱟ, ᱰᱷᱮᱨ ᱜᱟᱱ ᱜᱮ᱾ ᱟᱨ ᱱᱤᱛᱚᱜ ᱡᱟᱦᱟᱸ ᱯᱮᱥᱟ, ᱪᱟᱦᱮ ᱩᱲᱤᱥᱥᱟ ᱨᱮ, ᱪᱟᱦᱮ ᱡᱷᱟᱲᱠᱷᱚᱸᱰ ᱨᱮ, ᱱᱚᱣᱟ ᱫᱚ ᱯᱮᱥᱟ ᱛᱟᱦᱟᱛ ᱨᱮᱫᱚ ᱵᱟᱭ ᱦᱩᱭᱩᱜ ᱠᱟᱱᱟ ᱵᱷᱳᱴ ᱠᱚᱫᱚ᱾ ᱯᱮᱥᱟ ᱛᱟᱦᱟᱛ ᱨᱮᱫᱚ ᱱᱤᱛᱚᱜ ᱡᱟᱦᱟᱸ ᱨᱩᱞᱥ, ᱵᱤᱱᱟᱹ ᱨᱩᱞᱥ ᱛᱮ ᱡᱟᱦᱟᱸ ᱵᱷᱳᱴ ᱦᱩᱭᱩᱜ ᱠᱟᱱᱟ, ᱱᱚᱣᱟ ᱫᱚ ᱵᱟᱠᱚ ᱢᱮᱱᱟ, ᱚᱱᱟ ᱱᱟᱠᱞᱤ ᱯᱮᱥᱟ ᱠᱟᱹᱱᱩᱱ ᱛᱮ ᱪᱟᱞᱟᱜ ᱠᱟᱱᱟ᱾ ᱟᱥᱞᱤ ᱯᱮᱥᱟ ᱫᱚ ᱵᱟᱝ ᱠᱟᱱᱟ᱾ ᱟᱥᱞᱤ ᱯᱮᱥᱟ ᱠᱷᱟᱱ ᱢᱟ ᱚᱱᱮ ᱜᱨᱟᱢ ᱥᱚᱵᱷᱟ ᱠᱚ ᱚᱰᱤᱴ ᱟᱠᱚ ᱦᱩᱱᱟᱹᱝ᱾ ᱡᱟᱦᱟᱸ ᱜᱮ ᱛᱮᱦᱮᱧ ᱥᱚᱨᱠᱟᱨ ᱵᱷᱮᱡᱟᱭᱮᱫᱼᱟ ᱯᱩᱭᱥᱟᱹ, ᱢᱩᱠᱷᱤᱭᱟᱹ ᱠᱚ ᱴᱷᱮᱱ ᱵᱷᱮᱡᱟᱭᱮᱫᱼᱟ ᱵᱤᱠᱟᱥ ᱞᱟᱹᱜᱤᱫ, ᱱᱚᱣᱟ ᱨᱮᱱᱟᱜ ᱢᱟ ᱚᱰᱤᱴ ᱢᱟ ᱵᱟᱠᱚ ᱚᱰᱤᱴ ᱮᱫ ᱫᱚ᱾ ᱢᱟᱹᱡᱷᱤ ᱠᱚ ᱚᱰᱤᱴ ᱮᱫᱼᱟ ᱠᱚ, ᱥᱳᱥᱟᱞ ᱚᱰᱤᱴ? ᱵᱟᱝᱟ᱾ ᱤᱱᱟᱹ ᱥᱳᱥᱟᱞ ᱚᱰᱤᱴ ᱡᱩᱫᱤ ᱢᱟᱹᱡᱷᱤ ᱵᱟᱝ ᱠᱚ ᱠᱚᱨᱟᱣᱮᱫᱼᱟ, ᱤᱱᱟᱹ ᱠᱷᱟᱱ ᱛᱟᱠᱚ, ᱤᱱᱟᱹ ᱠᱷᱟᱱ ᱢᱩᱞ ᱯᱮᱥᱟ ᱛᱮᱫᱚ ᱵᱷᱳᱴ ᱵᱟᱭ ᱦᱩᱭᱩᱜ ᱠᱟᱱᱟ, ᱱᱚᱣᱟ ᱴᱷᱤᱠᱟᱹ ᱜᱮ᱾ ᱟᱪᱪᱷᱟ, ᱮᱱᱠᱷᱟᱱ ᱱᱤᱛᱚᱝ ᱡᱟᱦᱟᱸ ᱯᱚᱧᱪᱟᱭᱮᱛ ᱵᱷᱳᱴ ᱠᱚ ᱦᱩᱭᱩᱜ ᱠᱟᱱᱟ, ᱢᱟᱱᱮ ᱱᱚᱣᱟ ᱡᱚ ᱡᱤᱞᱟ ᱯᱚᱨᱤᱥᱚᱫ ᱠᱚᱠᱚ ᱪᱩᱱᱟᱣ ᱠᱟᱱᱟ, ᱱᱚᱣᱟ ᱫᱚ ᱢᱟᱱᱮ ᱰᱩᱯᱞᱤᱠᱮᱴ ᱵᱚ ᱢᱮᱱ ᱫᱟᱲᱮᱭᱟᱜᱼᱟ? ᱰᱩᱯᱞᱤᱠᱮᱴ ᱵᱚᱱ ᱢᱮᱱ ᱫᱟᱲᱮᱭᱟᱜᱼᱟ᱾ ᱟᱥᱚᱞ ᱯᱮᱥᱟ ᱫᱚ ᱵᱟᱝ ᱠᱟᱱᱟ᱾ ᱟᱥᱚᱞ ᱯᱮᱥᱟ ᱛᱮᱫᱚ ᱵᱟᱭ ᱦᱩᱭᱩᱜ ᱠᱟᱱᱟ ᱱᱚᱣᱟ ᱫᱚ᱾ ᱱᱩᱠᱩ ᱥᱮᱴ ᱢᱟᱦᱟᱡᱚᱱ ᱟᱨ ᱪᱟᱦᱮ ᱱᱩᱠᱩ ᱠᱚᱨᱯᱳᱨᱮᱴ ᱠᱚ ᱟᱠᱚᱣᱟᱜ ᱯᱷᱟᱭᱫᱟ ᱞᱟᱹᱜᱤᱫ ᱛᱮ ᱱᱚᱣᱟ ᱵᱷᱳᱴ ᱦᱚᱪᱚᱭᱮᱫᱼᱟ ᱠᱚ, ᱛᱟᱠᱤ ᱱᱚᱣᱟ ᱨᱮᱱᱟᱜ ᱡᱟᱦᱟᱸ ᱯᱷᱟᱱᱰ ᱦᱤᱡᱩᱜ ᱠᱟᱱᱟ 4,500 ᱠᱟᱨᱳᱲ, 4,500 ᱠᱟᱨᱳᱲ ᱜᱟᱱ ᱢᱚᱴᱟᱢᱩᱴᱤ ᱥᱴᱮᱴ ᱣᱟᱭᱤᱡ ᱦᱤᱡᱩᱜ ᱠᱟᱱᱟ ᱯᱩᱭᱥᱟᱹ᱾ ᱡᱟᱦᱟᱸ ᱱᱚᱣᱟ ᱯᱩᱭᱥᱟᱹ ᱠᱚ ᱡᱚᱢᱮᱜᱼᱟ, ᱚᱠᱟ ᱦᱟᱸᱰᱮ ᱱᱟᱰᱮ ᱠᱚ ᱠᱷᱚᱨᱪᱟ ᱠᱟᱜᱼᱟ, 4,500 ᱠᱟᱨᱳᱲ ᱥᱩᱨ ᱨᱮᱱᱟᱜ ᱠᱟᱱᱟ᱾ ᱟᱹᱫᱤᱵᱟᱹᱥᱤ ᱪᱷᱮᱛᱨᱚ ᱨᱮ ᱡᱩᱫᱤ ᱯᱚᱧᱪᱟᱭᱮᱛ ᱨᱮᱜᱮ ᱠᱚ ᱮᱢᱟ ᱠᱚᱣᱟ ᱰᱟᱭᱨᱮᱠᱴ ᱯᱩᱭᱥᱟᱹ ᱦᱟᱱᱟ, ᱤᱱᱟᱹᱠᱷᱟᱱ ᱵᱤᱠᱟᱥ ᱧᱮᱞᱚᱜᱚᱜᱼᱟ᱾ ᱴᱷᱤᱠ, ᱟᱢ ᱵᱤᱠᱟᱥ ᱯᱚᱫᱟᱫᱷᱤᱠᱟᱨᱤ ᱠᱟᱱᱟᱢ, ᱵᱞᱚᱠ ᱨᱮᱢ ᱫᱩᱲᱩᱵᱼᱟ, ᱟᱢ ᱧᱮᱞ ᱢᱮ ᱚᱠᱟᱨᱮ ᱠᱟᱹᱢᱤ ᱦᱩᱭᱩᱜ ᱠᱟᱱᱟ ᱵᱟᱭ ᱦᱩᱭᱩᱜ ᱠᱟᱱᱟ᱾ ᱚᱱᱟ ᱦᱩᱭᱩᱜ ᱫᱚᱨᱠᱟᱨ ᱦᱩᱱᱟᱹᱝ᱾ ᱤᱱᱟᱹᱠᱷᱟᱱ ᱩᱱᱟᱹᱜ ᱫᱤᱱ ᱠᱷᱚᱱ ᱵᱷᱳᱴ ᱦᱩᱭᱱᱟ ᱩᱲᱤᱥᱥᱟ ᱨᱮ, ᱛᱮᱦᱮᱧ ᱦᱟᱹᱨᱤᱡ ᱱᱚᱣᱟ ᱵᱟᱠᱚ ᱫᱷᱚᱨᱟ ᱟᱠᱟᱫᱟ᱾ ᱦᱮᱸ᱾ ᱮᱲᱮ ᱦᱚᱪᱚᱜ ᱠᱟᱱᱟ ᱠᱚ᱾ ᱟᱵᱚᱣᱟᱜ ᱧᱩᱛᱩᱢ ᱛᱮᱭᱟᱜ ᱯᱷᱟᱱᱰ ᱠᱟᱱᱟ᱾ ᱱᱤᱛᱚᱝ ᱦᱚᱸ ᱡᱟᱦᱟᱸ ᱯᱮᱥᱟ ᱨᱮᱱᱟᱜ ᱰᱨᱟᱯᱷᱴ ᱥᱚᱫᱚᱨ ᱮᱱᱟ, ᱢᱮᱱᱠᱷᱟᱱ ᱱᱚᱣᱟ ᱨᱮᱦᱚᱸ ᱚᱱᱠᱟ ᱟᱹᱵᱤᱱ ᱵᱤᱱ ᱧᱮᱞ ᱟᱠᱟᱫ ᱜᱮᱭᱟ, ᱠᱤᱪᱷᱩ ᱵᱤᱱ ᱯᱟᱲᱦᱟᱣ ᱟᱠᱟᱫ ᱜᱮᱭᱟ ᱚᱱᱟ ᱰᱨᱟᱯᱷᱴ ᱳᱰᱤᱥᱟ ᱨᱮᱱᱟᱝ, ᱢᱮᱱᱠᱷᱟᱱ ᱚᱱᱠᱟ ᱠᱤᱪᱷᱩ ᱵᱟᱹᱱᱩᱜ ᱟᱠᱟᱫ᱾ ᱟᱫᱚ ᱚᱱᱟᱜᱮ ᱟᱨᱦᱚᱸ ᱞᱤᱧ ᱢᱮᱱᱮᱫᱼᱟ, ᱱᱚᱣᱟ ᱡᱩᱫᱤ ᱵᱟᱝ ᱥᱴᱟᱰᱤᱭᱟ, ᱮᱴᱟᱜ ᱨᱮᱱᱟᱜ ᱥᱮ ᱵᱟᱝ ᱛᱩᱞᱚᱱᱟᱭᱟ, ᱮᱱᱠᱷᱟᱱ ᱫᱚ ᱱᱚᱣᱟ ᱦᱚᱸ ᱟᱨᱦᱚᱸ ᱮᱲᱮ ᱦᱚᱪᱚᱜᱼᱟ᱾ ᱟᱨᱦᱚᱸ ᱯᱮ ᱮᱲᱮ ᱦᱚᱪᱚᱜᱼᱟ, ᱟᱨᱦᱚᱸ ᱫᱤᱠᱩ ᱜᱮᱠᱚ ᱯᱷᱟᱭᱫᱟᱭᱟ᱾ ᱟᱨᱦᱚᱸ ᱵᱤᱨ ᱵᱩᱨᱩ ᱠᱚ ᱡᱟᱦᱟᱱᱟᱜ ᱜᱮ ᱦᱩᱭᱩᱜ ᱠᱟᱱᱟ, ᱚᱱᱟᱨᱮ ᱢᱟᱱᱮ ᱯᱷᱟᱨᱡᱤ ᱜᱨᱟᱢ ᱥᱚᱵᱷᱟ ᱦᱚᱸᱭ ᱠᱚᱨᱟᱣᱟᱭ, ᱟᱨ ᱢᱩᱠᱷᱤᱭᱟᱹ ᱟᱨ ᱥᱚᱨᱯᱚᱧᱪ ᱠᱚ ᱥᱟᱭᱤᱱ ᱠᱟᱜᱼᱟ ᱚᱱᱟᱨᱮ᱾ ᱪᱮᱫᱟᱜ ᱥᱮ ᱯᱩᱭᱥᱟᱹ ᱱᱩᱠᱩ ᱠᱚ ᱧᱟᱢᱟ ᱛᱚ, ᱜᱨᱟᱢ ᱥᱚᱵᱷᱟ ᱫᱚ ᱚᱱᱟ ᱫᱚ ᱵᱟᱭ ᱧᱟᱢᱟ᱾ ᱟᱫᱚ ᱱᱚᱣᱟ ᱨᱮ ᱱᱤᱛᱚᱜ ᱨᱩᱞᱥ ᱵᱮᱱᱟᱣ ᱞᱮᱱᱠᱷᱟᱱ ᱫᱚ ᱜᱨᱟᱢ ᱥᱚᱵᱷᱟᱭ ᱧᱟᱢᱟ, ᱜᱨᱟᱢ ᱥᱚᱵᱷᱟ ᱨᱮ ᱦᱤᱡᱩᱜ, ᱱᱩᱭᱮ ᱚᱰᱤᱴᱟᱭ᱾ ᱵᱟᱠᱚ ᱫᱟᱲᱮᱭᱟᱜᱼᱟ, ᱜᱳᱞᱢᱟᱞ ᱜᱮ ᱵᱟᱠᱚ ᱫᱟᱲᱮᱭᱟᱜᱼᱟ᱾ ᱟᱪᱪᱷᱟ, ᱢᱩᱪᱟᱹᱫ ᱨᱮ ᱱᱤᱱᱟᱹᱜ ᱞᱤᱧ ᱵᱟᱲᱟᱭ ᱥᱟᱱᱟᱭᱮᱫ ᱞᱤᱧᱟ᱾ ᱢᱮᱱᱮᱫ ᱞᱤᱧ, ᱡᱩᱫᱤ ᱱᱚᱣᱟ ᱡᱟᱦᱟᱸ ᱰᱨᱟᱯᱷᱴ ᱥᱚᱫᱚᱨ ᱟᱠᱟᱫ ᱟᱨ ᱱᱚᱣᱟ ᱡᱚ ᱟᱵᱚᱣᱟᱜ ᱯᱟᱨᱚᱢᱯᱚᱨᱤᱠ ᱡᱟᱦᱟᱸ ᱥᱩᱥᱟᱥᱚᱱ ᱵᱮᱵᱚᱥᱛᱷᱟ ᱢᱮᱱᱟᱜᱼᱟ, ᱴᱨᱟᱰᱤᱥᱚᱱ ᱵᱮᱵᱚᱥᱛᱷᱟ ᱢᱮᱱᱟᱜᱼᱟ, ᱱᱚᱣᱟ ᱯᱩᱨᱟᱹᱭ ᱫᱚᱨᱠᱤᱱᱟᱨ ᱟᱠᱟᱫ, ᱢᱟᱱᱮ ᱥᱟᱭᱤᱰ ᱟᱠᱟᱫ, ᱱᱚᱣᱟ ᱫᱚ ᱯᱩᱨᱟᱹ ᱟᱵᱷᱚᱭᱮᱰ ᱜᱤᱰᱤ ᱟᱠᱟᱫ᱾ ᱟᱪᱪᱷᱟ, ᱱᱚᱝᱠᱟ ᱫᱚ ᱱᱚᱝᱠᱟ ᱫᱚᱨᱠᱟᱨ ᱠᱟᱱᱟ ᱟᱵᱚ? ᱱᱚᱰᱮ ᱢᱟ, ᱱᱚᱰᱮ ᱚᱞ ᱩᱛᱟᱹᱨ ᱟᱠᱟᱫ, ᱢᱩᱞ ᱯᱮᱥᱟ ᱨᱮᱜᱮ ᱚᱞ ᱟᱠᱟᱫ ᱟᱭ ᱱᱚᱰᱮ, ᱵᱤᱫᱽᱭᱚᱢᱟᱱ ᱵᱤᱫᱷᱤᱭᱚ ᱟᱨ ᱯᱚᱧᱪᱟᱭᱮᱛᱚ ᱠᱚ ᱡᱟᱹᱨᱤ ᱨᱟᱦᱱᱟ᱾ ᱦᱮᱸ ᱪᱮ, ᱱᱚᱰᱮ ᱚᱞ ᱟᱠᱟᱫ ᱟᱭ᱾ ᱱᱚᱣᱟ ᱨᱮ ᱚᱞ ᱟᱠᱟᱫ, ᱟᱯᱣᱟᱫ ᱟᱨ ᱩᱯᱚᱱᱛᱨᱚᱬ ᱠᱮ ᱥᱟᱦᱤᱛ᱾ ᱟᱯᱣᱟᱫ ᱢᱟᱱᱮ ᱟᱹᱰᱤ ᱵᱤᱠᱚᱴ ᱯᱚᱨᱤᱥᱛᱷᱤᱛᱤ, ᱩᱯᱚᱱᱛᱨᱚᱬ ᱢᱟᱱᱮ ᱚᱱᱟ ᱨᱮᱱᱟᱜ ᱩᱯᱟᱹᱭ ᱡᱟᱦᱟᱸ ᱜᱮ, सहित संविधान के भाग किसी बात के होते हुए भी उस तिथि के ठीक पूर्व जिस पर अधिनियम को राष्ट्रपति की अनुमति प्राप्त होती है। ᱟᱫᱚ ᱚᱱᱟᱨᱮ ᱡᱟᱦᱟᱸ ᱛᱤᱱᱟᱹᱜ ᱵᱷᱳᱨ ᱟᱹᱵᱤᱱᱟᱜ ᱵᱮᱵᱚᱥᱛᱷᱟ ᱛᱟᱦᱮᱱᱟ, ᱟᱨ ᱚᱱᱟ ᱵᱮᱵᱚᱥᱛᱷᱟ ᱡᱩᱫᱤ ᱥᱚᱨᱠᱟᱨ ᱪᱟᱦᱮ ᱨᱟᱥᱴᱨᱚᱯᱚᱛᱤ ᱵᱟᱭ ᱵᱷᱟᱝ ᱟᱠᱟᱫ, ᱩᱱ ᱵᱷᱳᱨ ᱫᱚ ᱟᱹᱵᱤᱱᱟᱜ ᱥᱟᱢᱟᱝ ᱨᱮ ᱡᱟᱦᱟᱱᱟᱜ ᱜᱮ ᱠᱟᱹᱱᱩᱱ, ᱚᱱᱟ ᱫᱚ ᱰᱟᱭᱨᱮᱠᱴᱞᱤ ᱵᱟᱭ ᱞᱟᱹᱜᱩ᱾ ᱱᱚᱣᱟ ᱢᱮᱱᱟᱜᱼᱟ᱾ ᱦᱳᱭ᱾ ᱟᱫᱚ ᱱᱚᱝᱠᱟ ᱚᱞ ᱢᱮᱱᱟᱜ ᱜᱮᱭᱟ᱾ ᱟᱫᱚ ᱱᱩᱠᱩ ᱡᱩᱫᱤ ᱚᱱᱟ ᱵᱟᱠᱚ ᱟᱹᱜᱩ ᱟᱠᱟᱫ ᱠᱷᱟᱱ, ᱱᱚᱣᱟ ᱤᱱᱠᱞᱩᱰ ᱦᱚᱪᱚ ᱦᱩᱭᱩᱜᱼᱟ᱾ ᱢᱩᱞ ᱯᱮᱥᱟ ᱫᱮᱠᱷᱟᱣ ᱢᱟ, ᱟᱨ ᱡᱷᱟᱲᱠᱷᱚᱸᱰ ᱨᱮᱱᱟᱜ, ᱪᱷᱚᱛᱛᱤᱥᱜᱚᱲ, ᱢᱚᱫᱽᱫᱷᱚ ᱯᱨᱚᱫᱮᱥ ᱨᱮᱱᱟᱜ ᱫᱮᱠᱷᱟᱣ ᱟᱠᱚ ᱢᱟ, ᱜᱮᱡᱮᱴ ᱠᱚᱯᱤ᱾ ᱦᱮᱸ᱾ ᱚᱸᱰᱮ ᱱᱚᱝᱠᱟ ᱫᱟᱲᱮᱭᱟᱜ ᱠᱟᱱᱟ ᱠᱚ, ᱤᱱᱟᱹᱠᱷᱟᱱ ᱟᱯᱮ ᱱᱚᱰᱮ ᱪᱮᱫᱟᱜ ᱵᱟᱝᱟ? ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱵᱮᱵᱚᱥᱛᱷᱟ ᱪᱤᱠᱟᱹᱛᱮ ᱟᱢ ᱱᱚᱣᱟᱢ ᱵᱷᱟᱭᱳᱞᱮᱥᱚᱱᱟ? ᱱᱚᱣᱟ ᱫᱚ ᱵᱮᱵᱚᱥᱛᱷᱟ ᱠᱟᱹᱱᱩᱱ ᱠᱟᱱᱟ ᱛᱚ᱾ ᱦᱮᱸ᱾ ᱟᱨᱴᱤᱠᱮᱞ 13(3) ᱨᱮᱱᱟᱜ ᱨᱩᱲᱦᱤ ᱯᱨᱚᱛᱷᱟ ᱠᱟᱱᱟ, ᱵᱮᱵᱚᱥᱛᱷᱟ, ᱢᱟᱱᱮ ᱠᱟᱹᱱᱩᱱ ᱵᱷᱤᱛᱨᱤ ᱨᱮ ᱠᱟᱹᱱᱩᱱ, ᱥᱚᱝᱵᱤᱫᱷᱟᱱ ᱵᱷᱤᱛᱨᱤ ᱨᱮ ᱥᱚᱝᱵᱤᱫᱷᱟᱱ ᱠᱟᱱᱟ᱾ ᱟᱢ ᱱᱚᱣᱟ ᱪᱮᱫ ᱞᱮᱠᱟᱨᱮ ᱟᱢᱮᱢ ᱮᱨᱮᱲᱟ? ᱱᱚᱣᱟᱢ ᱮᱨᱮᱲ ᱟᱠᱟᱫ ᱠᱷᱟᱱ ᱜᱮ ᱟᱨᱴᱤᱠᱮᱞ 13 ᱨᱮᱱᱟᱜ 2 ᱛᱟᱦᱟᱛ ᱨᱮ ᱱᱟᱞ ᱮᱱᱰ ᱵᱷᱚᱭᱰᱚᱜ, ᱱᱟᱞ ᱮᱱᱰ ᱵᱷᱚᱭᱰᱚᱜᱼᱟ᱾ ᱡᱩᱫᱤ ᱱᱚᱰᱮ ᱵᱮᱱᱟᱣᱮᱫᱼᱟᱭ ᱟᱨ ᱱᱚᱣᱟ ᱵᱷᱟᱭᱳᱞᱮᱥᱚᱱ ᱮᱫᱼᱟᱭ, ᱤᱱᱟᱹᱠᱷᱟᱱ ᱵᱷᱟᱭᱳᱞᱮᱥᱚᱱ ᱢᱟᱛᱨᱚ ᱛᱮᱜᱮ ᱚᱱᱟ ᱫᱚ ᱱᱟᱞ ᱮᱱᱰ ᱵᱷᱚᱭᱰᱚᱜ, ᱱᱚᱣᱟ ᱮᱠᱴ᱾ ᱚᱱᱟ ᱠᱷᱟᱹᱛᱤᱨ ᱛᱮ ᱟᱞᱮ ᱞᱮ ᱩᱱ ᱡᱚᱠᱷᱚᱱ ᱫᱚᱞᱮ ᱵᱤᱨᱳᱫᱷ ᱠᱮᱜᱼᱟ, ᱱᱚᱣᱟ ᱱᱟᱞ ᱮᱱᱰ ᱵᱷᱚᱭᱰᱚᱜ ᱠᱟᱱ ᱛᱟᱦᱮᱸᱱ᱾ ᱱᱩᱠᱩ ᱵᱷᱟᱭᱳᱞᱮᱥᱚᱱᱚᱜ ᱠᱟᱱᱟ ᱛᱚᱠᱚ ᱢᱟᱹᱡᱷᱤ ᱠᱚ᱾ ᱟᱫᱚ ᱚᱱᱟᱛᱮ ᱱᱤᱛᱚᱜ ᱱᱚᱣᱟ ᱞᱮ ᱤᱱᱠᱞᱩᱰ ᱦᱚᱪᱚ ᱠᱮᱜᱼᱟ, ᱤᱱᱟᱹᱠᱷᱟᱱ ᱵᱷᱟᱭᱳᱞᱮᱥᱚᱱ ᱵᱟᱭ ᱦᱩᱭᱩᱜ ᱠᱟᱱᱟ᱾ ᱵᱷᱟᱭᱳᱞᱮᱥᱚᱱ ᱵᱟᱭ ᱦᱩᱭᱩᱜ ᱠᱟᱱ ᱠᱷᱟᱱ ᱴᱷᱤᱠ ᱜᱮᱭᱟ, ᱞᱟᱹᱜᱩᱜᱼᱟ᱾ ᱚᱱᱮ ᱚᱱᱟ ᱜᱮ ᱚᱱᱛᱚᱨ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱥᱟᱱᱟᱢᱟᱜ ᱵᱤᱱ ᱞᱟᱹᱭ ᱠᱮᱜᱼᱟ ᱚᱸᱰᱮᱱᱟᱜ ᱟᱨ ᱱᱚᱸᱰᱮᱱᱟᱜ᱾ ᱥᱟᱨᱦᱟᱣ ᱢᱟ ᱟᱯᱮ ᱥᱟᱱᱟᱢ ᱠᱚ ᱟᱹᱞᱤᱧ ᱥᱮᱫ ᱠᱷᱚᱱ ᱡᱚᱦᱟᱨ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱧᱮᱞ ᱠᱟᱛᱮ ᱠᱚ ᱵᱟᱲᱟᱭ ᱫᱟᱲᱮᱭᱟᱜᱼᱟ ᱱᱚᱣᱟ ᱡᱤᱱᱤᱥᱴᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾